ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱚᱠᱚᱭ ᱡᱩᱜᱤ ᱥᱟᱡᱟᱣᱮᱱᱟᱭ ᱵᱟᱹᱭᱨᱤ, ᱚᱱᱟ ᱨᱮᱱᱟᱜ ᱯᱟᱨᱴ 2 ᱵᱷᱤᱰᱤᱭᱳ ᱠᱟᱱᱟ᱾ ᱯᱩᱭᱞᱩ ᱵᱷᱤᱰᱤᱭᱳ ᱨᱮ ᱡᱟᱦᱟᱸ ᱛᱤᱱᱟᱹᱜ ᱜᱮ ᱦᱟᱸᱜ ᱥᱴᱳᱨᱤᱧ ᱠᱚᱵᱷᱚᱨ ᱞᱮᱜᱼᱟ, ᱤᱱᱟᱹ ᱛᱟᱭᱚᱢ ᱪᱮᱫ ᱜᱷᱚᱴᱚᱱᱟ ᱜᱷᱚᱴᱟᱣ ᱠᱟᱱᱟ ᱚᱱᱟᱧ ᱞᱟᱹᱭ ᱥᱚᱫᱚᱨ ᱟᱯᱮ ᱛᱟᱵᱚᱱᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱯᱟᱨᱴ 1 ᱵᱷᱤᱰᱤᱭᱳ ᱨᱮ ᱞᱟᱹᱭ ᱦᱩᱭ ᱞᱮᱱᱟ ᱡᱮ ᱠᱚᱠᱚᱭ ᱡᱩᱜᱤ ᱚᱠᱟ ᱞᱮᱠᱟ ᱢᱩᱱᱫᱽᱨᱤ ᱠᱷᱚᱡ ᱢᱤᱫ ᱨᱟᱦᱩᱞ ᱧᱩᱛᱩᱢᱟᱱ ᱠᱚᱲᱟ ᱵᱷᱟᱭᱨᱟᱞ ᱞᱮᱫᱮᱭᱟᱭ ᱥᱳᱥᱟᱞ ᱢᱤᱰᱤᱭᱟ ᱨᱮ, ᱤᱱᱟᱹ ᱛᱟᱭᱚᱢ ᱩᱱᱤ ᱯᱨᱚᱰᱭᱩᱥᱚᱨ ᱪᱟᱱᱥ ᱠᱚ ᱮᱢᱟᱫᱮᱭᱟ, ᱤᱱᱟᱹ ᱛᱟᱭᱚᱢ ᱩᱲᱤᱥᱥᱟ ᱨᱮ ᱟᱹᱰᱤᱜᱟᱱ ᱧᱩᱛᱩᱢᱮ ᱟᱨᱡᱟᱣ ᱠᱮᱜᱼᱟᱭ᱾ ᱛᱚ ᱢᱩᱪᱟᱹᱫ ᱨᱮ ᱩᱱᱤ ᱨᱟᱦᱩᱞ ᱥᱟᱞᱟᱜ ᱜᱮ ᱵᱮᱭᱤᱢᱟᱱ ᱠᱮᱜᱼᱟᱭ, ᱨᱟᱦᱩᱞᱮ ᱯᱷᱚᱥᱟᱣ ᱠᱮᱫᱮᱭᱟᱭ, ᱩᱱᱤ ᱧᱩᱛᱩᱢ ᱛᱮ ᱦᱟᱱᱟ ᱱᱚᱣᱟ ᱠᱟᱛᱷᱟᱭ ᱞᱟᱹᱭ ᱠᱮᱜᱼᱟᱭ᱾ ᱢᱩᱪᱟᱹᱫ ᱨᱮ ᱩᱱᱤ ᱨᱟᱦᱩᱞ ᱦᱚᱸ ᱟᱫᱚ ᱟᱡ ᱥᱩᱨ ᱛᱮ ᱵᱟᱭ ᱵᱷᱤᱲᱟᱹᱣ ᱞᱮᱱᱟᱭ, ᱩᱱᱤ ᱥᱟᱦᱟ ᱥᱟᱺᱜᱤᱧ ᱮᱱᱟᱭ᱾ ᱤᱱᱟᱹ ᱛᱟᱭᱚᱢ ᱪᱮᱫ ᱪᱤᱠᱟᱹ ᱟᱠᱟᱱᱟ, ᱱᱚᱣᱟ ᱯᱟᱨᱴ 2 ᱵᱷᱤᱰᱤᱭᱳ ᱦᱟᱸᱜ ᱡᱟᱦᱟᱸᱧ ᱮᱛᱚᱦᱚᱵᱮᱜᱼᱟ, ᱛᱚ ᱱᱚᱣᱟ ᱨᱮᱫᱚ ᱯᱩᱭᱞᱩ ᱜᱷᱚᱴᱚᱱᱟ ᱫᱚ ᱦᱟᱸᱜ ᱱᱚᱣᱟᱧ ᱞᱟᱹᱭ ᱥᱚᱫᱚᱨᱮᱜᱼᱟ ᱡᱮ ᱡᱟᱦᱟᱸᱭ ᱠᱚ ᱟᱠᱚ ᱠᱚ ᱥᱟᱯᱳᱨᱴᱮ ᱠᱟᱱ ᱛᱟᱦᱮᱸᱜᱼᱟ, ᱡᱟᱦᱟᱸᱭ ᱯᱨᱚᱰᱭᱩᱥᱚᱨ ᱥᱩᱵᱷᱟᱥ ᱧᱩᱛᱩᱢᱟᱱ ᱠᱚᱲᱟ ᱢᱤᱫᱴᱟᱝ ᱯᱨᱚᱰᱭᱩᱥᱚᱨ, ᱤᱱᱟᱹ ᱯᱚᱨᱮ ᱥᱚᱱᱛᱳᱥ ᱧᱩᱛᱩᱢᱟᱱ ᱞᱤᱨᱤᱥᱤᱥᱴ ᱢᱤᱫᱴᱟᱝ ᱥᱮᱨᱮᱧ ᱠᱚᱭ ᱚᱞ ᱵᱟᱲᱟᱭᱟ᱾ ᱛᱚ ᱱᱩᱠᱩ ᱠᱚ ᱡᱟᱦᱟᱸ ᱛᱤᱱᱟᱹᱜ ᱜᱮ ᱦᱟᱸᱜ ᱠᱚ ᱥᱟᱯᱳᱨᱴᱮ ᱠᱟᱱ ᱛᱟᱦᱮᱸᱜᱼᱟ, ᱱᱩᱠᱩᱣᱟᱜ ᱧᱩᱛᱩᱢ ᱨᱮᱦᱚᱸ ᱛᱟᱭᱚᱢ ᱵᱤᱫᱟᱹᱞ ᱩᱱᱤ ᱦᱟᱸᱜ ᱮᱴᱠᱮᱴᱚᱬᱮ ᱚᱰᱚᱠ ᱠᱮᱜᱼᱟᱭ᱾ ᱢᱟᱱᱮ ᱱᱚᱝᱠᱟ ᱟᱠᱚ ᱵᱷᱤᱛᱤᱨ ᱨᱮ ᱠᱟᱛᱷᱟ ᱵᱟᱝ ᱯᱚᱴᱟᱣ ᱞᱮᱱᱟ, ᱩᱱᱠᱩ ᱥᱟᱞᱟᱜ ᱦᱚᱸᱭ ᱵᱮᱭᱤᱢᱟᱱ ᱠᱮᱜᱼᱟᱭ᱾ ᱩᱱᱠᱩ ᱞᱟᱥᱴ ᱨᱮ ᱥᱳᱥᱟᱞ ᱢᱤᱰᱤᱭᱟ ᱨᱮᱠᱚ ᱞᱟᱹᱭ ᱠᱮᱜᱼᱟ, ᱟᱞᱮ ᱨᱮᱸᱜᱮᱡ ᱦᱚᱲ ᱥᱟᱦᱟᱡᱽᱡᱚ ᱠᱟᱛᱮᱫ ᱟᱹᱰᱤ ᱢᱟᱨᱟᱝ ᱞᱮ ᱵᱷᱩᱞ ᱠᱟᱜᱼᱟ᱾ ᱱᱩᱭ ᱠᱩᱲᱤ ᱟᱞᱮ ᱞᱮ ᱥᱟᱦᱟᱡᱽᱡᱚ ᱠᱮᱫᱮᱭᱟ, ᱥᱮᱨᱮᱧ ᱵᱟᱠᱷᱨᱟ ᱪᱟᱱᱥ ᱞᱮ ᱮᱢᱟ ᱫᱮᱭᱟ, ᱚᱯᱷᱟᱨ ᱞᱮ ᱮᱢᱟ ᱫᱮᱭᱟ᱾ ᱡᱚᱠᱷᱚᱱ ᱱᱤᱛᱚᱜ ᱧᱩᱛᱩᱢᱮ ᱟᱨᱡᱟᱣ ᱠᱮᱜᱼᱟᱭ, ᱱᱤᱛᱚᱜ ᱟᱞᱮ ᱧᱩᱛᱩᱢ ᱛᱮ ᱥᱳᱥᱟᱞ ᱢᱤᱰᱤᱭᱟ ᱨᱮ ᱱᱩᱭ ᱦᱟᱱᱟ ᱱᱚᱣᱟ ᱠᱟᱛᱷᱟᱭ ᱞᱟᱹᱭᱮᱜᱼᱟᱭ, ᱢᱮᱱᱫᱚ ᱟᱞᱮ ᱦᱚᱸ ᱱᱩᱭ ᱱᱤᱛᱚᱜ ᱵᱟᱹᱭᱨᱤ ᱥᱟᱡᱟᱭ ᱞᱮᱭᱟ᱾ ᱚᱱᱟ ᱠᱷᱟᱹᱛᱤᱨ ᱩᱱᱠᱩ ᱦᱚᱸ ᱢᱩᱪᱟᱹᱫ ᱨᱮᱠᱚ ᱥᱟᱦᱟ ᱥᱟᱺᱜᱤᱧ ᱮᱱᱟ᱾ ᱛᱚ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱛᱚ ᱥᱩᱥᱢᱤᱛᱟ ᱡᱮᱱᱟ ᱡᱟᱦᱟᱸᱭ ᱠᱚᱠᱚᱭ ᱡᱩᱜᱤ ᱦᱟᱸᱜ, ᱩᱱᱤ ᱢᱩᱪᱟᱹᱫ ᱨᱮ ᱢᱤᱫᱴᱟᱝ ᱩᱠᱤᱞ ᱥᱟᱞᱟᱜ ᱮ ᱯᱚᱨᱟᱢᱚᱨᱥᱚ ᱠᱮᱜᱼᱟᱭ, ᱩᱠᱤᱞᱮ ᱟᱹᱜᱩ ᱠᱮᱫᱮᱭᱟᱭ᱾ ᱟᱡ ᱡᱟᱦᱟᱸ ᱥᱮᱱᱮ ᱥᱮᱱᱚᱜᱼᱟᱭ, ᱩᱠᱤᱞᱟᱜ ᱯᱚᱨᱟᱢᱚᱨᱥᱚ ᱛᱮ ᱥᱮᱱᱚᱜᱼᱟᱭ, ᱤᱱᱟᱹ ᱠᱷᱟᱡ ᱫᱚ ᱟᱡᱟᱜ ᱡᱤᱵᱚᱱ ᱨᱮ ᱵᱤᱯᱚᱫ ᱵᱟᱝ ᱛᱟᱦᱮᱱᱟ ᱠᱤ ᱥᱮᱯᱷᱞᱤ ᱡᱟᱦᱟᱸ ᱥᱮᱱᱮ ᱪᱟᱞᱟᱣ ᱫᱟᱲᱮᱭᱟᱜᱼᱟ᱾ ᱚᱱᱟ ᱵᱷᱟᱹᱵᱤ ᱠᱟᱛᱮ ᱢᱤᱫᱴᱟᱝ ᱩᱠᱤᱞᱮ ᱟᱯᱚᱭᱮᱱᱴᱢᱮᱱᱴ ᱠᱮᱫᱮᱭᱟ᱾ ᱩᱠᱤᱞ ᱫᱚ ᱟᱡ ᱛᱮᱫᱚ ᱦᱟᱸᱜ ᱵᱟᱭ ᱟᱯᱚᱭᱮᱱᱴᱢᱮᱱᱴ ᱠᱟᱫᱮᱭᱟ, ᱩᱱᱤ ᱡᱟᱦᱟᱸᱭ ᱯᱨᱚᱰᱭᱩᱥᱚᱨᱮ ᱛᱟᱦᱮᱸ ᱠᱟᱱᱟᱭ, ᱯᱩᱭᱞᱩ ᱡᱟᱦᱟᱸᱭ ᱪᱟᱱᱥ ᱮ ᱮᱢᱟᱫᱮ ᱛᱟᱦᱮᱸᱫ, ᱩᱱᱤ ᱛᱷᱨᱳ ᱛᱮ ᱩᱠᱤᱞ ᱥᱟᱞᱟᱜ ᱢᱤᱫᱴᱟᱝ ᱪᱤᱱᱦᱟᱹᱯ ᱦᱚᱪᱚ ᱠᱮᱫᱮᱭᱟᱭ᱾ ᱛᱚ ᱩᱠᱤᱞ ᱡᱚᱠᱷᱚᱱᱮ ᱟᱯᱚᱭᱮᱱᱴᱢᱮᱱᱴ ᱠᱮᱫᱮᱭᱟᱭ, ᱤᱱ ᱦᱤᱞᱳᱜ ᱧᱤᱫᱟᱹ ᱜᱮ ᱩᱱᱤ ᱫᱚ ᱟᱨᱦᱚᱸ ᱢᱤᱫᱴᱟᱝ ᱯᱩᱴᱨᱩ ᱵᱚᱦᱚᱜ ᱠᱚᱲᱟ, ᱢᱮᱱᱫᱚ ᱥᱚᱱᱫᱤᱯ ᱧᱩᱛᱩᱢᱟᱱ ᱠᱚᱲᱟ ᱥᱟᱞᱟᱜ ᱩᱱᱤ ᱫᱚ ᱴᱟᱠᱞᱮ ᱜᱮᱭᱟᱭ᱾ ᱩᱱᱤ ᱫᱚ ᱱᱟᱣᱟ ᱱᱟᱣᱟ ᱥᱳᱥᱟᱞ ᱢᱤᱰᱤᱭᱟ ᱛᱮ ᱦᱮᱡ ᱟᱠᱟᱱᱟᱭ, ᱯᱩᱭᱞᱩ ᱫᱚ ᱦᱟᱸᱜ ᱵᱟᱭ ᱧᱮᱞ ᱵᱟᱲᱟᱜ ᱛᱟᱦᱮᱸᱜᱼᱟᱭ᱾ ᱩᱱᱤ ᱥᱟᱞᱟᱜ ᱚᱠᱟ ᱛᱮᱛᱟᱨ ᱧᱤᱫᱟᱹᱭ ᱩᱴᱷᱟᱹᱣ ᱠᱟᱜ ᱢᱮ᱾ ᱧᱤᱫᱟᱹ ᱚᱠᱟ ᱨᱮᱛᱟᱨ ᱠᱤᱱ ᱛᱟᱦᱮᱸ ᱠᱟᱱᱟ, ᱡᱚᱠᱷᱚᱱ ᱦᱟᱸᱜ ᱨᱤᱴᱟᱨᱱ ᱠᱟᱛᱮᱫ ᱦᱟᱸᱜ ᱠᱚ ᱠᱩᱞᱤᱭᱮᱫ ᱠᱤᱱᱟ, "ᱚᱠᱟ ᱨᱮᱵᱤᱱ ᱛᱟᱦᱮᱸ ᱠᱟᱱᱟ ᱦᱚᱞᱟ ᱧᱤᱫᱟᱹ, ᱚᱠᱟ ᱨᱮᱵᱤᱱ ᱛᱟᱦᱮᱸ ᱠᱟᱱᱟ?" ᱩᱱᱤ ᱠᱩᱲᱤ ᱦᱚᱸ ᱵᱟᱭ ᱞᱟᱹᱭᱮᱜᱼᱟᱭ ᱥᱮ ᱠᱚᱲᱟ ᱦᱚᱸ ᱵᱟᱭ ᱞᱟᱹᱭᱮᱜᱼᱟ᱾ ᱠᱚᱲᱟᱭ ᱞᱟᱹᱭᱮᱜᱼᱟ, "ᱠᱩᱲᱤ ᱠᱩᱞᱤᱭᱮ ᱯᱮ", ᱠᱩᱲᱤ ᱪᱮᱫ ᱦᱚᱸ ᱵᱟᱭ ᱞᱟᱹᱭᱮᱜᱼᱟ᱾ ᱠᱩᱲᱤ ᱡᱚᱠᱷᱚᱱ ᱢᱤᱰᱤᱭᱟ ᱵᱟᱞᱟ ᱦᱟᱱᱟ ᱱᱟᱣᱟ ᱠᱚᱥᱪᱮᱱ ᱠᱚ ᱠᱩᱞᱤ ᱠᱮᱫᱮ, ᱩᱱᱤ ᱨᱟᱹᱜᱤᱭᱮᱱᱟᱭ, ᱱᱚᱝᱠᱟᱭ ᱨᱟᱹᱜᱤᱭᱮᱱᱟᱭ, ᱪᱮᱫᱟᱜ ᱯᱮ ᱯᱟᱸᱡᱟ ᱵᱟᱲᱟᱧ ᱠᱟᱱᱟ? ᱢᱟᱱᱮ ᱢᱤᱰᱤᱭᱟ ᱵᱟᱞᱟ ᱥᱟᱞᱟᱜ ᱮ ᱠᱷᱟᱹᱯᱟᱹᱨᱤᱱᱟ, ᱪᱮᱫ ᱠᱷᱟᱹᱛᱤᱨ ᱯᱮ ᱯᱟᱸᱡᱟ ᱵᱟᱲᱟᱧ ᱠᱟᱱᱟ? ᱤᱧ ᱪᱮᱫ ᱦᱚᱸ ᱠᱟᱛᱷᱟ ᱵᱟᱹᱧ ᱞᱟᱹᱭᱟ, ᱤᱧ ᱫᱚ ᱟᱞᱚᱯᱮ ᱠᱩᱞᱤᱭᱤᱧᱟ, ᱤᱧ ᱠᱩᱞᱤ ᱠᱩᱞᱤ ᱛᱮ ᱤᱧᱟᱹᱜ ᱵᱚᱦᱚᱜ ᱯᱮ ᱠᱷᱟᱨᱟᱯ ᱪᱟᱵᱟ ᱠᱮᱜᱼᱟ᱾ ᱢᱟᱱᱮ ᱦᱟᱱᱟ ᱱᱚᱣᱟ ᱠᱟᱛᱷᱟᱭ ᱮᱜᱮᱨ ᱠᱮᱫ ᱠᱚᱣᱟ᱾ ᱤᱱᱟᱹ ᱛᱟᱭᱚᱢ ᱡᱚᱠᱷᱚᱱ ᱩᱱᱠᱩ ᱠᱚ ᱢᱮᱛᱟᱭ ᱠᱟᱱᱟ, ᱟᱢ ᱡᱮ ᱩᱠᱤᱞᱮᱢ ᱫᱚᱦᱚ ᱞᱮᱫᱟ, ᱩᱠᱤᱞ ᱞᱟᱹᱭ ᱠᱟᱛᱮᱫ ᱪᱮᱫᱟᱜ ᱵᱟᱢ ᱪᱟᱞᱟᱣ ᱞᱮᱱᱟ? ᱩᱠᱤᱞ ᱞᱟᱹᱭ ᱠᱟᱛᱷᱟ ᱥᱮ ᱵᱟᱝᱟ? ᱚᱱᱮ ᱚᱱᱠᱟ ᱠᱟᱛᱷᱟ ᱠᱚ ᱠᱩᱞᱤ ᱠᱮᱫᱮ ᱠᱷᱟᱱ ᱞᱟᱹᱭᱮᱫ ᱠᱚ, ᱤᱧ ᱫᱚ ᱩᱠᱤᱞ ᱯᱷᱩᱠᱤᱞ ᱪᱤᱞᱤ ᱦᱚᱸ ᱵᱟᱹᱧ ᱫᱚᱦᱚ ᱠᱟᱜ ᱠᱚᱣᱟ᱾ ᱢᱩᱪᱟᱹᱫ ᱨᱮ ᱚᱱᱠᱟᱭ ᱢᱟᱱᱟ ᱠᱮᱫ ᱠᱚᱣᱟ, ᱩᱠᱤᱞ ᱯᱷᱩᱠᱤᱞ ᱪᱤᱞᱤ ᱦᱚᱸ ᱵᱟᱹᱧ ᱫᱚᱦᱚ ᱠᱟᱜ ᱠᱚᱣᱟ᱾ ᱞᱟᱥᱴ ᱨᱮ ᱱᱚᱣᱟ ᱠᱟᱛᱷᱟ ᱟᱸᱡᱚᱢ ᱠᱟᱛᱮ ᱩᱠᱤᱞᱮ ᱢᱟᱱᱮ ᱦᱟᱦᱟᱲᱟᱭ ᱵᱩᱡᱷᱟᱹᱣ ᱠᱮᱜᱼᱟ, ᱤᱧᱮ ᱫᱚᱦᱚ ᱠᱤᱫᱤᱧᱟ, ᱟᱨᱦᱚᱸ ᱱᱤᱛᱚᱜ ᱮ ᱞᱟᱹᱭᱮᱫᱼᱟᱭ ᱤᱧ ᱜᱮ ᱵᱟᱭ ᱴᱷᱤᱠᱟᱹ ᱠᱟᱫᱤᱧᱟ, ᱤᱧ ᱜᱮ ᱵᱟᱭ ᱫᱚᱦᱚ ᱠᱟᱫᱤᱧᱟ᱾ ᱢᱟᱱᱮ ᱩᱠᱤᱞ ᱢᱩᱪᱟᱹᱫ ᱨᱮ ᱞᱟᱹᱭᱮᱫᱼᱟᱭ, ᱱᱩᱭ ᱫᱚ ᱢᱮᱱᱴᱟᱞ ᱠᱩᱲᱤ ᱠᱟᱱᱟᱭ᱾ ᱱᱩᱭ ᱠᱚᱠᱚᱭ ᱡᱩᱜᱤ ᱫᱚ ᱡᱟᱦᱟᱸᱭ ᱠᱚᱯᱮ ᱥᱟᱦᱟᱡᱽᱡᱚ ᱠᱟᱫᱮᱭᱟ, ᱟᱹᱰᱤ ᱢᱟᱨᱟᱝ ᱯᱮ ᱵᱷᱩᱞ ᱠᱟᱜᱼᱟ, ᱱᱩᱭ ᱫᱚ ᱢᱮᱱᱴᱟᱞ ᱜᱮᱭᱟᱭ᱾ ᱛᱚ ᱤᱧ ᱦᱚᱸ ᱱᱩᱭ ᱥᱟᱞᱟᱜ ᱢᱮᱥᱟ ᱠᱟᱛᱮᱫ ᱟᱹᱰᱤ ᱢᱟᱨᱟᱝ ᱤᱧ ᱵᱷᱩᱞ ᱠᱮᱜᱼᱟ, ᱵᱟᱹᱧ ᱴᱷᱤᱠᱟᱹ ᱞᱮᱜᱼᱟ ᱱᱩᱭ ᱫᱚᱭ ᱯᱟᱜᱽᱞᱤ ᱠᱟᱱᱟᱭ ᱢᱮᱱᱛᱮ᱾ ᱤᱧᱮ ᱫᱚᱦᱚ ᱠᱤᱫᱤᱧᱟ, ᱱᱤᱛᱚᱜ ᱮ ᱞᱟᱹᱭᱮᱫᱼᱟᱭ ᱤᱧ ᱫᱚ ᱵᱟᱭ ᱫᱚᱦᱚ ᱠᱟᱫᱤᱧᱟ᱾ ᱱᱚᱜᱼᱚ ᱱᱚᱝᱠᱟ ᱠᱟᱛᱷᱟ ᱥᱟᱸᱜᱮ ᱥᱟᱸᱜᱮ ᱵᱚᱫᱚᱞᱮᱜᱼᱟᱭ᱾ ᱢᱤᱰᱤᱭᱟ ᱵᱟᱞᱟ ᱚᱱᱟ ᱠᱟᱛᱷᱟ ᱠᱚ ᱠᱩᱞᱤ ᱠᱮᱫᱮ ᱠᱷᱟᱱ ᱩᱱᱠᱩᱭ ᱮᱜᱮᱨ ᱠᱮᱫ ᱠᱚᱣᱟ᱾ ᱤᱱᱟᱹ ᱛᱟᱭᱚᱢ ᱞᱟᱥᱴ ᱨᱮ ᱩᱱᱤ ᱩᱠᱤᱞ ᱪᱮᱫ ᱮ ᱪᱤᱠᱟᱹ ᱠᱮᱜᱼᱟ? ᱯᱩᱞᱤᱥ ᱮ ᱦᱚᱦᱚᱣᱟᱫ ᱠᱚᱣᱟᱭ᱾ ᱯᱩᱞᱤᱥ ᱦᱮᱡ ᱠᱟᱛᱮᱫ ᱠᱚ ᱤᱱᱵᱷᱮᱥᱴᱤᱜᱮᱥᱚᱱ ᱵᱟᱲᱟ ᱠᱮᱜᱼᱟ, ᱩᱱᱤ ᱠᱚ ᱠᱩᱞᱤ ᱵᱟᱲᱟ ᱠᱮᱫᱮ, ᱯᱩᱞᱤᱥ ᱥᱟᱞᱟᱜ ᱢᱩᱪᱟᱹᱫ ᱨᱮ ᱠᱷᱟᱹᱯᱟᱹᱨᱤᱭᱮᱱᱟᱭ᱾ ᱯᱩᱞᱤᱥ ᱥᱟᱞᱟᱜ ᱡᱚᱠᱷᱚᱱᱮ ᱠᱷᱟᱹᱯᱟᱹᱨᱤᱭᱮᱱᱟᱭ, ᱯᱩᱞᱤᱥ ᱠᱚ ᱵᱷᱟᱹᱵᱤ ᱠᱮᱜᱼᱟ, "ᱩᱦᱩᱸ, ᱱᱩᱭ ᱥᱟᱞᱟᱜ ᱫᱚ ᱵᱟᱵᱚᱱ ᱫᱟᱲᱮᱭᱟᱜᱼᱟ, ᱪᱚᱞᱚ ᱟᱵᱚ ᱜᱮᱵᱚᱱ ᱩᱴᱷᱟᱹᱣ ᱞᱮᱱᱜᱮ᱾" ᱢᱩᱪᱟᱹᱫ ᱨᱮ ᱪᱮᱫ ᱦᱚᱸ ᱵᱟᱠᱚ ᱤᱱᱵᱷᱮᱥᱴᱤᱜᱮᱥᱚᱱ ᱞᱮᱜᱼᱟ, ᱩᱱᱠᱩ ᱠᱚ ᱩᱴᱷᱟᱹᱣ ᱪᱟᱵᱟᱭᱮᱱᱟ᱾ ᱞᱟᱹᱭᱮᱫ ᱟᱠᱚ, "ᱩᱦᱩᱸ, ᱱᱩᱭ ᱫᱚ ᱟᱡ ᱪᱮᱫ ᱮ ᱪᱤᱠᱟᱹ ᱥᱟᱱᱟᱭᱮ ᱠᱟᱱᱟ, ᱪᱤᱠᱟᱹ ᱦᱚᱪᱚᱱᱟᱜᱼᱮ, ᱟᱞᱮ ᱨᱤᱠᱥ ᱵᱟᱞᱮ ᱦᱟᱛᱟᱣ ᱫᱟᱲᱮᱭᱟᱜᱼᱟ, ᱪᱮᱫᱟᱜ ᱥᱮ ᱱᱩᱭ ᱢᱟ ᱢᱤᱫ ᱫᱷᱟᱣ ᱱᱚᱣᱟᱭ ᱞᱟᱹᱭᱮᱜᱼᱟ, ᱢᱤᱫ ᱫᱷᱟᱣ ᱦᱟᱱᱟᱭ ᱞᱟᱹᱭᱮᱜᱼᱟᱭ᱾" ᱢᱩᱪᱟᱹᱫ ᱨᱮ ᱟᱫᱚ ᱩᱱᱤ ᱩᱠᱤᱞ ᱜᱮ ᱢᱤᱰᱤᱭᱟ ᱢᱟᱲᱟᱝ ᱨᱮ ᱞᱟᱹᱭ ᱠᱮᱜᱼᱟᱭ ᱡᱮ ᱱᱩᱭ ᱫᱚ ᱢᱮᱱᱴᱟᱞ ᱥᱛᱷᱤᱛᱤ ᱴᱷᱤᱠ ᱵᱟᱹᱱᱩᱜ ᱛᱟᱭᱟ, ᱵᱚᱦᱚᱜ ᱠᱷᱟᱨᱟᱯ ᱜᱮᱛᱟᱭᱟ, ᱱᱩᱭ ᱫᱚ ᱢᱮᱰᱤᱠᱮᱞ ᱴᱮᱥᱴ ᱞᱮᱠᱷᱟᱱ ᱵᱟᱲᱟᱭ ᱠᱚᱜᱼᱟ ᱱᱩᱭ ᱫᱚ ᱵᱮᱥ ᱦᱚᱲ ᱠᱟᱱᱟᱭ ᱥᱮ ᱯᱟᱜᱽᱞᱤ ᱦᱚᱲ ᱠᱟᱱᱟᱭ᱾ ᱛᱚ ᱱᱚᱜᱼᱚᱭ ᱱᱚᱝᱠᱟ ᱠᱟᱛᱷᱟ, ᱚᱱᱮ ᱚᱱᱠᱟ ᱩᱱᱤ ᱵᱟᱨᱮᱛᱮ ᱦᱟᱱᱟ ᱱᱚᱣᱟ ᱠᱟᱛᱷᱟ ᱠᱚ ᱞᱟᱹᱭ ᱞᱮᱜᱼᱟ᱾ ᱛᱚ ᱤᱧ ᱡᱟᱦᱟᱸ ᱱᱳᱴᱤᱥ ᱠᱟᱜ ᱟᱹᱧ ᱦᱟᱸᱜ ᱯᱩᱭᱞᱩ ᱠᱷᱚᱡ, ᱠᱟᱛᱷᱟ ᱫᱚ ᱦᱩᱭᱩᱜ ᱠᱟᱱᱟ, ᱡᱟᱦᱟᱸᱭ ᱦᱚᱲ ᱯᱩᱭᱥᱟᱹ ᱡᱤᱵᱚᱱ ᱨᱮ ᱵᱟᱭ ᱥᱟᱵ ᱠᱟᱜᱼᱟᱭ, ᱢᱮᱱᱫᱚ ᱱᱩᱭ ᱫᱚ ᱦᱟᱸᱜ ᱠᱚᱠᱚᱭ ᱡᱩᱜᱤ ᱠᱟᱱᱟᱭ, ᱢᱩᱱᱫᱽᱨᱤ ᱨᱮ ᱠᱚᱠᱚᱭ ᱠᱟᱱ ᱛᱟᱦᱮᱸᱜᱼᱟ, ᱡᱟᱦᱟᱸ ᱜᱮ 100 ᱴᱟᱠᱟ, 200 ᱴᱟᱠᱟ, 300, 500 ᱴᱟᱠᱟ ᱠᱚ ᱮᱢᱟᱭ ᱠᱟᱱ ᱛᱟᱦᱮᱸᱫ, ᱤᱱᱟᱹ ᱠᱚᱜᱮᱭ ᱥᱟᱵ ᱵᱟᱲᱟᱭᱮᱫ ᱛᱟᱦᱮᱸᱫ᱾ ᱛᱤᱥ ᱠᱚ ᱮᱢᱟᱭ ᱠᱟᱱ ᱛᱟᱦᱮᱸᱫ, ᱛᱤᱥ ᱠᱷᱟᱱ ᱫᱚ ᱵᱟᱝ ᱦᱚᱸ ᱵᱟᱝ, ᱚᱱᱠᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱡᱚᱠᱷᱚᱱᱮ ᱥᱟᱵ ᱠᱟᱜᱼᱟ ᱢᱤᱫᱴᱟᱝ ᱥᱮᱨᱮᱧ ᱨᱮ 5000, ᱵᱟᱨᱭᱟ ᱥᱮᱨᱮᱧ ᱨᱮ 10,000, ᱱᱤᱝᱠᱟᱹ ᱡᱩᱫᱤ ᱯᱟᱨ ᱰᱮ ᱦᱟᱸᱜ ᱮ ᱠᱟᱢᱟᱣ ᱠᱟᱜᱼᱟᱭ, ᱛᱚᱵᱮ ᱫᱚ ᱦᱟᱸᱜ ᱴᱳᱴᱟᱞ 7 ᱫᱤᱱ ᱵᱷᱤᱛᱤᱨ ᱨᱮ 10,000 ᱠᱟᱛᱮᱫ ᱠᱷᱟᱱ 70,000 ᱜᱟᱱ ᱴᱟᱠᱟ ᱫᱚ ᱦᱟᱸᱜ ᱮ ᱠᱟᱢᱟᱣ ᱠᱟᱜᱼᱟᱭ᱾ ᱡᱚᱠᱷᱚᱱ ᱦᱟᱸᱜ ᱯᱩᱭᱥᱟᱹᱭ ᱧᱟᱢ ᱠᱟᱜᱼᱟᱭ, ᱩᱱᱤ ᱵᱷᱤᱛᱤᱨ ᱨᱮ ᱢᱤᱫᱴᱟᱝ ᱜᱚᱨᱚᱵᱽ ᱞᱮᱠᱟᱱ ᱡᱤᱱᱤᱥ ᱦᱮᱡ ᱟᱠᱟᱱᱟ᱾ ᱡᱚᱠᱷᱚᱱ ᱱᱟᱥᱮᱱᱟᱜ ᱜᱚᱨᱚᱵᱽ ᱞᱮᱠᱟ ᱡᱤᱱᱤᱥ ᱦᱮᱡ ᱟᱠᱟᱱᱟ, ᱩᱱ ᱡᱚᱠᱷᱟᱜ ᱟᱫᱚ ᱚᱠᱚᱭ ᱦᱚᱸ ᱵᱟᱭ ᱠᱷᱟᱹᱛᱤᱨ ᱠᱟᱜ ᱠᱚᱣᱟ᱾ ᱡᱚᱠᱷᱚᱱ ᱢᱤᱰᱤᱭᱟ ᱵᱟᱞᱟ ᱦᱚᱸᱠᱚ ᱠᱩᱞᱤᱭᱮ ᱠᱟᱱᱟ, ᱟᱢ ᱡᱟᱦᱟᱸᱭ ᱟᱢ ᱱᱚᱰᱮ ᱫᱷᱟᱹᱵᱤᱡ ᱮ ᱟᱹᱜᱩ ᱠᱮᱫ ᱢᱮᱭᱟ ᱩᱱᱤ ᱨᱟᱦᱩᱞ ᱵᱷᱟᱭ, ᱟᱨ ᱵᱟᱝ ᱩᱱᱠᱩ ᱥᱚᱱᱛᱳᱥ ᱠᱚ ᱟᱨ ᱵᱟᱝ ᱥᱩᱵᱷᱟᱥ ᱠᱚ, ᱩᱱᱠᱩ ᱵᱟᱨᱮᱛᱮ ᱪᱮᱫᱟᱜ ᱦᱟᱱᱟ ᱱᱟᱣᱟ ᱠᱟᱛᱷᱟᱢ ᱞᱟᱹᱭ? ᱢᱩᱪᱟᱹᱫ ᱨᱮ ᱩᱱᱤ ᱠᱩᱲᱤ ᱱᱚᱣᱟᱭ ᱞᱟᱹᱭ ᱠᱮᱜᱼᱟ, ᱤᱧ ᱫᱚ ᱚᱠᱚᱭ ᱦᱚᱸ ᱱᱚᱰᱮ ᱫᱚ ᱵᱟᱠᱚ ᱟᱹᱜᱩ ᱠᱟᱹᱫᱤᱧᱟ, ᱤᱧ ᱫᱚ ᱴᱮᱞᱮᱱᱴ ᱛᱟᱦᱮᱸ ᱠᱟᱱ ᱛᱤᱧᱟᱹ, ᱚᱱᱟ ᱠᱷᱟᱹᱛᱤᱨ, ᱴᱮᱞᱮᱱᱴ ᱛᱟᱦᱮᱸ ᱠᱟᱱ ᱠᱷᱟᱹᱛᱤᱨ ᱤᱧ ᱫᱚ ᱱᱚᱰᱮᱧ ᱥᱮᱴᱮᱨ ᱟᱠᱟᱱᱟ ᱛᱮᱦᱮᱧ᱾ ᱢᱩᱪᱟᱹᱫ ᱨᱮ ᱴᱮᱞᱮᱱᱴ ᱮ ᱫᱚᱥ ᱠᱮᱜᱼᱟ᱾ ᱡᱩᱫᱤ ᱥᱳᱥᱟᱞ ᱢᱤᱰᱤᱭᱟ ᱨᱮ ᱦᱟᱹᱱᱤ ᱦᱚᱲ ᱵᱟᱭ ᱵᱷᱟᱭᱨᱟᱞ ᱠᱮᱢᱟ, ᱛᱚᱵᱮ ᱴᱮᱞᱮᱱᱴ ᱫᱚ ᱚᱠᱟ ᱠᱟᱹᱢᱤ ᱨᱮ ᱦᱮᱡ ᱠᱚᱜᱼᱟ? ᱴᱮᱞᱮᱱᱴ ᱫᱚ ᱪᱮᱫ ᱠᱟᱹᱢᱤ ᱨᱮᱦᱚᱸ ᱵᱟᱝ ᱦᱮᱡ ᱠᱚᱜ ᱛᱟᱢᱟ᱾ ᱩᱱᱤ ᱦᱚᱲ, ᱯᱩᱭᱞᱩ ᱦᱚᱲ ᱡᱩᱫᱤ ᱥᱳᱥᱟᱞ ᱢᱤᱰᱤᱭᱟ ᱨᱮ ᱵᱟᱭ ᱵᱷᱟᱭᱨᱟᱞ ᱠᱮᱢᱟᱭ, ᱛᱚᱵᱮ ᱫᱚ ᱴᱮᱞᱮᱱᱴ ᱫᱚ ᱪᱮᱫ ᱠᱟᱹᱢᱤ ᱨᱮᱦᱚᱸ ᱵᱟᱝ ᱦᱮᱡ ᱠᱚᱜᱼᱟ᱾ ᱛᱚ ᱢᱩᱪᱟᱹᱫ ᱨᱮ ᱚᱱᱟ ᱠᱟᱛᱷᱟ ᱵᱟᱭ ᱵᱩᱡᱷᱟᱹᱣ ᱞᱮᱜᱼᱟ, ᱴᱮᱞᱮᱱᱴ ᱜᱮ ᱫᱚᱥ ᱠᱮᱜᱼᱟ, ᱤᱧ ᱫᱚ ᱴᱮᱞᱮᱱᱴ ᱠᱷᱟᱹᱛᱤᱨᱤᱧ ᱦᱮᱡ ᱟᱠᱟᱱᱟ᱾ ᱛᱚ ᱚᱱᱮ ᱚᱱᱠᱟ ᱠᱟᱛᱷᱟ, ᱚᱱᱟ ᱠᱷᱟᱹᱛᱤᱨ ᱡᱷᱚᱛᱚ ᱦᱚᱲ ᱠᱚ ᱟᱹᱲᱤᱥ ᱪᱟᱵᱟᱭᱮᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱝᱠᱟ, ᱯᱩᱭᱥᱟᱹ ᱡᱚᱠᱷᱚᱱ ᱯᱩᱭᱞᱩᱭ ᱥᱟᱵ ᱠᱮᱜᱼᱟᱭ ᱥᱚᱠᱛᱚ ᱰᱷᱮᱨ, ᱦᱚᱲ ᱵᱟᱭ ᱴᱷᱤᱠᱟᱹ ᱞᱮᱫ ᱠᱚᱣᱟ᱾ ᱱᱚᱣᱟ ᱠᱟᱛᱷᱟ ᱫᱚ ᱯᱩᱭᱞᱩᱭ ᱞᱟᱹᱭᱮᱫ ᱛᱟᱦᱮᱸᱜ ᱟᱭ ᱡᱚᱠᱷᱚᱱ ᱱᱟᱣᱟ ᱱᱟᱣᱟ ᱡᱚᱠᱷᱚᱱ ᱥᱮᱨᱮᱧ ᱦᱚᱪᱚᱭᱮ ᱠᱟᱱ ᱛᱟᱦᱮᱸᱜ ᱠᱚ, ᱡᱮ ᱛᱟᱭᱚᱢ ᱵᱤᱫᱟᱹᱞ ᱯᱟᱞᱮ ᱱᱩᱠᱩ ᱠᱚᱢ ᱦᱤᱲᱤᱧ ᱠᱚᱣᱟ, ᱥᱮᱬᱟ ᱦᱚᱲᱮᱢ ᱵᱮᱱᱟᱜ ᱠᱷᱟᱱ᱾ ᱩᱱᱤ ᱞᱟᱹᱭᱮᱫ ᱛᱟᱦᱮᱸᱜᱼᱟ, ᱵᱟᱝᱟ ᱵᱟᱝᱟ, ᱱᱩᱠᱩ ᱫᱚ ᱪᱤᱠᱟᱹᱛᱤᱧ ᱦᱤᱲᱤᱧ ᱠᱚᱣᱟ, ᱱᱩᱠᱩ ᱵᱷᱚᱜᱚᱵᱟᱱ ᱞᱮᱠᱟᱱ ᱦᱚᱲ ᱠᱟᱱᱟ ᱠᱚ, ᱱᱩᱠᱩ ᱜᱮᱛᱚ ᱯᱩᱭᱞᱩ ᱤᱧ ᱱᱚᱰᱮ ᱠᱚ ᱟᱹᱜᱩ ᱠᱤᱫᱤᱧᱟ, ᱥᱴᱩᱰᱤᱭᱳ ᱠᱚ ᱟᱹᱜᱩ ᱠᱤᱫᱤᱧᱟ, ᱥᱴᱩᱰᱤᱭᱳ ᱨᱮ ᱥᱮᱨᱮᱧ ᱪᱟᱱᱥ ᱠᱚ ᱮᱢᱟᱫᱤᱧᱟ, ᱤᱧ ᱪᱤᱠᱟᱹᱛᱤᱧ ᱦᱤᱲᱤᱧ ᱠᱚᱣᱟ ᱱᱩᱠᱩ ᱫᱚ᱾ ᱢᱮᱱᱠᱷᱟᱱ ᱢᱩᱪᱟᱹᱫ ᱨᱮᱫᱚ ᱱᱚᱣᱟ ᱠᱟᱛᱷᱟ ᱜᱮ ᱵᱚᱫᱚᱞᱮᱱ ᱛᱟᱭᱟ ᱟᱨ ᱴᱟᱠᱟ ᱯᱩᱭᱥᱟᱹ ᱥᱟᱵ ᱠᱟᱛᱮ ᱩᱱᱤ ᱫᱚᱭ ᱟᱸᱫᱷᱟᱭᱮᱱᱟᱭ᱾ ᱚᱱᱟ ᱠᱷᱟᱹᱛᱤᱨ ᱠᱟᱛᱷᱟ ᱵᱚᱫᱚᱞᱮᱱᱟ, ᱩᱱᱠᱩ ᱠᱚ ᱡᱷᱚᱛᱚᱭ ᱦᱤᱲᱤᱧ ᱪᱟᱵᱟ ᱠᱮᱫᱟ᱾ ᱡᱟᱦᱟᱸ ᱴᱮᱞᱮᱱᱴ ᱤᱫᱤ ᱠᱟᱛᱮ ᱟᱡ ᱮ ᱜᱚᱨᱚᱵᱮᱜᱼᱟ, ᱞᱟᱹᱭᱮᱜᱼᱟ, ᱤᱧ ᱟᱹᱰᱤᱜᱟᱱ ᱴᱮᱞᱮᱱᱴ ᱢᱮᱱᱟᱜ ᱛᱤᱧᱟᱹ, ᱮᱠᱪᱩᱭᱮᱞᱤ ᱴᱮᱞᱮᱱᱴ ᱫᱚ ᱵᱟᱹᱱᱩᱜ ᱠᱟᱜᱼᱟ᱾ ᱴᱮᱞᱮᱱᱴ ᱫᱚ ᱚᱱᱟ ᱫᱚ ᱴᱮᱞᱮᱱᱴ ᱫᱚ ᱵᱟᱠᱚ ᱢᱮᱛᱟᱜᱼᱟ, ᱚᱱᱟ ᱫᱚ ᱫᱟᱭᱟ ᱠᱚ ᱢᱮᱛᱟᱜᱼᱟ᱾ ᱩᱱᱤ ᱫᱚ ᱠᱚᱠᱚᱭ ᱡᱩᱜᱤ ᱠᱟᱱᱟᱭ, ᱥᱮᱨᱮᱧᱮᱜᱼᱟᱭ, ᱦᱚᱲ ᱫᱟᱭᱟ ᱠᱟᱛᱮᱫ ᱟᱡᱟᱜ ᱵᱷᱤᱰᱤᱭᱳ ᱫᱚ ᱦᱟᱸᱜ ᱠᱚ ᱞᱟᱭᱤᱠ ᱠᱟᱜᱼᱟ ᱟᱨ ᱵᱟᱝ ᱟᱡᱟᱜ ᱵᱷᱤᱰᱤᱭᱳ ᱫᱚᱠᱚ ᱧᱮᱞ ᱠᱟᱜᱼᱟ᱾ ᱟᱨ ᱴᱮᱞᱮᱱᱴ ᱠᱟᱛᱷᱟ ᱠᱷᱟᱱ ᱫᱚ ᱩᱱᱤ ᱡᱟᱦᱟᱸ ᱛᱤᱱᱟᱹᱜ ᱜᱮ ᱥᱮᱨᱮᱧ ᱥᱤᱠᱟᱹᱨᱤᱭᱟᱹ ᱩᱲᱤᱥᱥᱟ ᱨᱮ ᱢᱮᱱᱟᱜ ᱠᱟᱜ ᱠᱚᱣᱟ, ᱩᱲᱤᱭᱟ ᱥᱤᱝᱜᱚᱨ, ᱩᱱᱠᱩ ᱛᱩᱞᱚᱱᱟ ᱨᱮᱫᱚ ᱩᱱᱠᱩ ᱡᱩᱫᱤ ᱩᱱᱤ ᱥᱟᱞᱟᱜ ᱵᱚᱱ ᱠᱚᱢᱯᱮᱭᱟᱨ ᱠᱚᱣᱟ, ᱛᱚᱵᱮ ᱫᱚ ᱟᱡ ᱫᱚ ᱚᱠᱟ ᱞᱮᱵᱩᱞ ᱨᱮᱦᱚᱸ ᱵᱟᱭ ᱦᱩᱭᱩᱜᱼᱟ᱾ ᱢᱟᱱᱮ ᱡᱤᱨᱳ ᱨᱮᱜᱮ, 0 ᱠᱤ 1% ᱜᱟᱱᱮ ᱥᱮᱱᱚᱜ ᱟᱭ, ᱠᱤᱱᱛᱩ ᱟᱠᱚ ᱞᱮᱵᱩᱞ ᱫᱚ ᱵᱟᱭ ᱥᱮᱴᱮᱨ ᱫᱟᱲᱮᱭᱟᱜᱼᱟ᱾ ᱡᱟᱦᱟᱸ ᱨᱮᱴ ᱨᱮ ᱩᱱᱠᱩ ᱠᱚ ᱥᱮᱨᱮᱧᱟ, ᱡᱟᱦᱟᱸ ᱛᱤᱱᱟᱹᱜ ᱫᱤᱱ ᱩᱱᱠᱩ ᱠᱚ ᱥᱟᱫᱷᱱᱟ ᱠᱟᱜᱼᱟ, ᱠᱟᱹᱢᱤ ᱵᱤᱥᱚᱭ ᱡᱟᱦᱟᱸ ᱛᱤᱱᱟᱹᱜ ᱠᱚ ᱵᱟᱲᱟᱭᱟ, ᱟᱨ ᱵᱟᱝ ᱥᱮᱨᱮᱧ ᱨᱮᱱᱟᱜ ᱟᱲᱟᱝ ᱚᱠᱟ ᱞᱮᱠᱟ ᱩᱱᱠᱩᱣᱟᱜ, ᱟᱨ ᱚᱠᱟ ᱞᱮᱠᱟ ᱠᱚ ᱥᱮᱨᱮᱧᱟ, ᱥᱮᱨᱮᱧ ᱫᱩᱱᱤᱭᱟᱹ ᱨᱮᱱᱟᱜ ᱴᱮᱞᱮᱱᱴ ᱪᱮᱫ ᱠᱟᱱᱟ, ᱩᱱᱠᱩ ᱵᱷᱟᱹᱜᱤ ᱴᱷᱤᱠ ᱚᱱᱟ ᱫᱚᱠᱚ ᱵᱟᱲᱟᱭᱟ᱾ ᱱᱩᱭ ᱫᱚ ᱪᱮᱫ ᱦᱚᱸ ᱵᱟᱭ ᱵᱟᱲᱟᱭᱟ, ᱠᱷᱟᱹᱞᱤ ᱥᱮᱨᱮᱧ ᱜᱤᱰᱤ ᱥᱮᱨᱮᱧ ᱠᱟᱜ ᱠᱟᱱᱟᱭ, ᱡᱟᱦᱟᱸ ᱞᱮᱠᱟ ᱠᱚ ᱞᱟᱹᱭᱟᱭ ᱠᱟᱱᱟ ᱚᱱᱠᱟᱭ ᱥᱮᱨᱮᱧᱮᱜᱼᱟᱭ, ᱢᱮᱱᱠᱷᱟᱱ ᱟᱲᱟᱝ ᱦᱚᱸ ᱩᱱᱟᱹᱜ ᱪᱚᱨᱚᱠ ᱫᱚ ᱵᱟᱝ ᱟᱸᱡᱚᱢᱚᱜ ᱠᱟᱱᱟ᱾ ᱫᱟᱭᱟ ᱛᱮᱜᱮ ᱦᱚᱲ ᱫᱚᱠᱚ ᱧᱮᱞᱮᱜᱼᱟ, ᱡᱮᱦᱮᱛᱩ ᱩᱱᱤ ᱢᱤᱫᱴᱟᱝ ᱠᱚᱠᱚᱭ ᱡᱩᱜᱤ ᱠᱟᱱᱟᱭ᱾ ᱚᱱᱟ ᱠᱟᱛᱷᱟ ᱩᱱᱤ ᱵᱟᱭ ᱴᱷᱤᱠᱟᱹ ᱞᱮᱜᱼᱟᱭ᱾ ᱱᱤᱛᱚᱜ ᱩᱱᱤ ᱴᱮᱞᱮᱱᱴ ᱮ ᱫᱚᱥᱟᱜ ᱠᱟᱱᱟᱭ, ᱤᱧ ᱫᱚ ᱴᱮᱞᱮᱱᱴ ᱠᱷᱟᱹᱛᱤᱨ ᱛᱮᱦᱮᱧ ᱱᱚᱣᱟ ᱡᱟᱭᱜᱟ ᱨᱤᱧ ᱥᱮᱴᱮᱨ ᱟᱠᱟᱱᱟ᱾ ᱱᱤᱛᱟᱜ ᱯᱚᱡᱤᱥᱚᱱ ᱱᱚᱝᱠᱟ ᱠᱟᱱᱟ, ᱡᱚᱠᱷᱚᱱ ᱠᱚᱱᱴᱨᱳᱵᱷᱟᱨᱥᱤ ᱦᱩᱭᱱᱟ ᱟᱡᱟᱜ ᱧᱩᱛᱩᱢ ᱛᱮ, ᱩᱱᱤ ᱵᱟᱭ ᱴᱷᱤᱠᱟᱹ ᱞᱮᱫᱮᱭᱟ᱾ ᱯᱩᱭᱞᱩ ᱢᱟᱹᱱᱢᱤ ᱡᱟᱦᱟᱸᱭ ᱟᱹᱜᱩ ᱠᱮᱫᱮᱭᱟᱭ, ᱵᱷᱚᱜᱚᱵᱟᱱ ᱞᱮᱠᱟᱱ ᱦᱚᱲ, ᱡᱟᱦᱟᱸᱭ ᱟᱢᱮ ᱦᱮᱞᱯ ᱠᱮᱫ ᱢᱮᱭᱟ, ᱩᱱᱤ ᱵᱟᱢ ᱴᱷᱤᱠᱟᱹ ᱞᱮᱫᱮᱭᱟ᱾ ᱡᱚᱠᱷᱚᱱ ᱱᱚᱣᱟ ᱱᱤᱭᱩᱡᱽ ᱠᱚ ᱵᱷᱟᱭᱨᱟᱞ ᱮᱱᱟ, ᱵᱷᱟᱭᱨᱟᱞ ᱮᱱ ᱛᱟᱭᱚᱢ ᱨᱳᱥᱴᱚᱨ ᱱᱚᱝᱠᱟ ᱠᱚ ᱚᱰᱚᱠᱮᱱᱟ, ᱩᱱᱤ ᱱᱚᱝᱠᱟ ᱠᱚ ᱨᱳᱥᱴᱤᱝ ᱠᱮᱫᱮᱭᱟ ᱱᱤᱛᱚᱜ᱾ ᱢᱮᱱᱫᱚ ᱩᱱᱤ ᱡᱩᱫᱤ ᱚᱱᱟ ᱵᱷᱤᱰᱤᱭᱳ ᱠᱚᱭ ᱧᱮᱞ ᱠᱟᱜ ᱜᱮᱭᱟᱭ ᱟᱨ ᱵᱟᱝ ᱟᱠᱚ ᱚᱲᱟᱜ ᱦᱚᱲ ᱦᱚᱸ ᱡᱩᱫᱤ ᱠᱚ ᱧᱮᱞᱮᱜᱼᱟ, ᱠᱷᱩᱵ ᱠᱷᱩᱵ ᱠᱷᱟᱨᱟᱯ ᱠᱚ ᱵᱩᱡᱷᱟᱹᱣ᱾ ᱟᱹᱰᱤ ᱦᱟᱱᱟ ᱱᱟᱣᱟ ᱠᱟᱛᱷᱟ ᱞᱟᱹᱭ ᱠᱟᱛᱮᱫ ᱠᱚ ᱨᱳᱥᱴᱤᱝ ᱠᱮᱫᱮᱭᱟ ᱞᱟᱥᱴ ᱨᱮ᱾ ᱢᱟᱱᱮ ᱠᱚᱠᱚᱭ ᱡᱩᱜᱤ ᱠᱟᱱᱟᱢ, ᱟᱢᱮᱢ ᱥᱮᱨᱮᱧ ᱠᱮᱜᱼᱟ, ᱡᱷᱚᱛᱚ ᱦᱚᱲ ᱠᱚ ᱠᱩᱥᱤᱭᱟᱢ ᱠᱟᱱ ᱛᱟᱦᱮᱸᱜᱼᱟ, ᱡᱷᱚᱛᱚ ᱦᱚᱲ ᱠᱚ ᱞᱟᱹᱭᱮᱫ ᱛᱟᱦᱮᱸᱜᱼᱟ, "ᱵᱟᱦ, ᱵᱟᱦ, ᱵᱟᱦ, ᱟᱹᱰᱤ ᱵᱷᱟᱹᱜᱤᱢ ᱥᱮᱨᱮᱧ ᱫᱟᱲᱮᱭᱟᱜ ᱠᱟᱱᱟ, ᱟᱹᱰᱤ ᱪᱮᱦᱨᱟᱢ ᱥᱮᱨᱮᱧᱮᱜᱼᱟ, ᱟᱢ ᱟᱨᱦᱚᱸ ᱢᱟᱲᱟᱝ ᱥᱮᱫ ᱥᱮᱱᱚᱜ ᱢᱮ, ᱡᱤᱵᱚᱱ ᱨᱮ ᱟᱹᱰᱤ ᱜᱟᱱ ᱧᱩᱛᱩᱢ ᱠᱟᱢᱟᱣ ᱢᱮ", ᱚᱱᱠᱟ ᱠᱚ ᱞᱟᱹᱭᱮᱫ ᱛᱟᱦᱮᱸᱫ᱾ ᱢᱮᱱᱠᱷᱟᱱ ᱚᱠᱛᱚ ᱱᱚᱝᱠᱟ ᱡᱟᱭᱜᱟ ᱨᱮ ᱩᱱᱤ ᱛᱤᱸᱜᱩ ᱠᱮᱫᱮᱭᱟᱭ, ᱩᱱᱤ ᱵᱟᱭ ᱴᱷᱤᱠᱟᱹᱭᱮᱱᱟᱭ ᱟᱡ ᱥᱟᱞᱟᱜ ᱦᱚᱸ ᱚᱱᱠᱟ ᱢᱤᱫ ᱫᱤᱱ ᱦᱤᱞᱳᱜ ᱦᱩᱭ ᱫᱟᱲᱮᱭᱟᱜᱼᱟ ᱢᱮᱱᱛᱮ᱾ ᱱᱤᱛᱚᱜ ᱡᱟᱦᱟᱸᱭ ᱦᱚᱲ ᱠᱚ ᱥᱟᱯᱳᱨᱴᱮ ᱠᱟᱱ ᱛᱟᱦᱮᱸᱫᱼᱟ, ᱪᱮᱛᱟᱱ ᱥᱮᱫ ᱠᱚ ᱨᱟᱠᱟᱵ ᱞᱮᱫᱮᱭᱟ, ᱩᱱᱠᱩ ᱦᱚᱲ ᱜᱮ ᱱᱤᱛ ᱫᱚ ᱩᱱᱤ ᱠᱚ ᱧᱩᱨᱮ ᱠᱟᱱᱟ᱾ ᱢᱮᱱᱫᱚ ᱡᱟᱦᱟᱸ ᱛᱤᱱᱟᱹᱜ ᱦᱚᱲ ᱱᱤᱛᱚᱜ ᱵᱷᱤᱰᱤᱭᱳ ᱠᱚ ᱧᱮᱞᱮᱫ ᱛᱟᱭᱟ, ᱢᱟᱲᱟᱝ ᱡᱟᱦᱟᱸ ᱞᱮᱠᱟ ᱠᱩᱥᱤᱭᱟᱜ ᱠᱟᱱ ᱛᱟᱦᱮᱸᱫ ᱠᱚ, ᱚᱱᱠᱟ ᱫᱚ ᱵᱟᱠᱚ ᱠᱩᱥᱤᱭᱟᱜ ᱠᱟᱱ ᱛᱟᱦᱮᱸᱫ᱾ ᱩᱱᱟᱹᱜ ᱠᱚᱱᱴᱨᱳᱵᱷᱟᱨᱥᱤ ᱦᱩᱭᱱᱟ, ᱵᱮᱥ ᱦᱚᱲ ᱡᱟᱦᱟᱸᱭ ᱠᱚ ᱟᱡ ᱠᱚ ᱦᱮᱞᱯ ᱞᱮᱫᱟ, ᱩᱱᱠᱩ ᱵᱟᱭ ᱴᱷᱤᱠᱟᱹ ᱞᱮᱫ ᱠᱚᱣᱟᱭ᱾ ᱟᱨ ᱪᱤᱠᱟᱹ ᱛᱮᱠᱚ ᱠᱩᱥᱤᱭᱟᱜ ᱛᱟᱭᱟ ᱟᱡᱟᱜ ᱥᱮᱨᱮᱧ ᱫᱚ? ᱤᱧ ᱛᱚ ᱥᱯᱮᱥᱟᱞᱤ ᱟᱡᱟᱜ ᱥᱮᱨᱮᱧ ᱚᱰᱚᱠᱚᱜ ᱡᱚᱠᱷᱟ ᱤᱧᱤᱧ ᱧᱮᱞᱮᱫ ᱛᱟᱦᱮᱸᱫᱼᱟ, ᱢᱮᱱᱠᱷᱟᱱ ᱱᱤᱛᱚᱜ ᱟᱡᱟᱜ ᱥᱮᱨᱮᱧ ᱟᱡᱟᱜ ᱯᱳᱥᱴᱟᱨ ᱤᱧ ᱧᱮᱞᱮᱫ ᱨᱮᱦᱚᱸ ᱤᱧ ᱵᱟᱹᱧ ᱧᱮᱞᱮᱫ ᱛᱟᱭᱟ᱾ ᱚᱱᱠᱟᱜᱮ ᱟᱹᱰᱤᱜᱟᱱ ᱟᱹᱰᱤᱜᱟᱱ ᱨᱳᱥᱴᱚᱨ ᱠᱚᱠᱚ ᱚᱰᱚᱠᱮᱱᱟ, ᱞᱟᱥᱴ ᱨᱮ ᱱᱚᱝᱠᱟ ᱠᱚ ᱠᱨᱤᱴᱤᱥᱟᱭᱤᱡᱽ ᱠᱮᱫᱮᱭᱟ᱾ ᱟᱡᱟᱜ ᱵᱷᱤᱰᱤᱭᱳ ᱡᱩᱫᱤ ᱡᱟᱦᱟᱸᱭ ᱦᱚᱸᱭ ᱧᱮᱞ ᱠᱟᱜᱼᱟᱭ, ᱩᱱᱤ ᱦᱚᱸ ᱠᱷᱟᱨᱟᱯᱮ ᱵᱩᱡᱷᱟᱹᱣᱟᱭ, ᱟᱨ ᱟᱡ ᱨᱤᱱ ᱚᱲᱟᱜ ᱦᱚᱲ ᱠᱚ ᱡᱩᱫᱤ ᱠᱚ ᱧᱮᱞ ᱠᱟᱜᱼᱟ ᱚᱱᱟ ᱠᱚ ᱵᱷᱤᱰᱤᱭᱳ, ᱩᱱᱠᱩ ᱢᱟ ᱛᱟᱹᱦᱩ ᱠᱷᱟᱨᱟᱯ ᱠᱚ ᱵᱩᱡᱷᱟᱹᱣᱟ᱾ ᱟᱨ ᱩᱱᱠᱩ ᱚᱲᱟᱜ ᱦᱚᱲ ᱟᱡ ᱱᱤᱦᱟᱹᱛᱤ ᱠᱚ ᱢᱮᱛᱟᱭ ᱠᱟᱱ ᱜᱮᱭᱟ ᱯᱟᱞᱮ ᱦᱟᱸᱜ, ᱟᱢ ᱡᱟᱦᱟᱸᱭ ᱦᱚᱲ ᱱᱚᱝᱠᱟᱭ ᱟᱹᱜᱩ ᱠᱮᱫ ᱢᱮᱭᱟ, ᱩᱱᱤ ᱵᱤᱥᱚᱭ ᱛᱮᱜᱮ ᱦᱟᱱᱟ ᱱᱟᱣᱟᱢ ᱞᱟᱹᱭ ᱠᱮᱜᱼᱟ, ᱚᱱᱟ ᱤᱫᱤ ᱠᱟᱛᱮᱫ ᱱᱤᱦᱟᱹᱛᱤ ᱩᱱᱤ ᱦᱚᱸᱭ ᱠᱷᱟᱹᱯᱟᱹᱨᱤ ᱠᱚᱜ ᱜᱮᱭᱟᱭ ᱚᱲᱟᱜ ᱦᱚᱲ ᱥᱟᱞᱟᱜ, ᱟᱨ ᱚᱱᱟ ᱤᱫᱤ ᱠᱟᱛᱮᱫ ᱢᱮᱱᱴᱟᱞᱤ ᱰᱤᱥᱴᱟᱨᱵ ᱠᱚᱜᱼᱟᱭ᱾ ᱟᱨ ᱱᱚᱣᱟ ᱥᱮᱨᱮᱧ ᱫᱩᱱᱤᱭᱟᱹ ᱨᱮ ᱟᱫᱚ ᱵᱷᱟᱹᱜᱤ ᱴᱷᱤᱠ ᱫᱚ ᱵᱟᱭ ᱥᱮᱨᱮᱧ ᱫᱟᱲᱮᱭᱟᱜᱼᱟ᱾ ᱦᱩᱭᱛᱚ ᱱᱚᱝᱠᱟ ᱦᱚᱸ ᱚᱠᱛᱚ ᱥᱮᱴᱮᱨᱚᱜᱼᱟ, ᱚᱠᱚᱭ ᱦᱚᱸ ᱯᱨᱚᱰᱭᱩᱥᱚᱨ ᱟᱡ ᱟᱫᱚ ᱱᱤᱛᱚᱜ ᱥᱮᱨᱮᱧ ᱵᱟᱝ ᱠᱚ ᱮᱢᱟᱭᱟ, ᱪᱮᱫᱟᱜ ᱥᱮ ᱠᱚᱱᱴᱨᱳᱵᱷᱟᱨᱥᱤ ᱵᱷᱤᱛᱤᱨ ᱨᱮ ᱢᱮᱱᱟᱭ ᱠᱟᱫᱮᱭᱟ᱾ ᱡᱟᱦᱟᱸᱭ ᱜᱮ ᱩᱱᱤ ᱥᱮᱨᱮᱧ ᱪᱟᱱᱥ ᱮ ᱮᱢᱟᱭ, ᱛᱚ ᱩᱱᱤ ᱜᱮ ᱢᱤᱰᱤᱭᱟ ᱵᱟᱞᱟ ᱪᱟᱞᱟᱣ ᱠᱟᱛᱮ ᱠᱚ ᱠᱩᱞᱤᱭᱟ, "ᱪᱮᱫ ᱠᱷᱩᱥᱤᱛᱮ ᱱᱩᱭ ᱥᱮᱨᱮᱧ ᱪᱟᱱᱥ ᱮᱢ ᱮᱢᱟᱭ ᱠᱟᱱᱟ? ᱪᱮᱫ ᱨᱤᱡᱤᱱ ᱦᱮᱱᱟᱜᱼᱟ? ᱟᱢ ᱪᱮᱫ ᱥᱣᱟᱨᱛᱷᱚ ᱦᱮᱱᱟᱜ ᱛᱟᱢᱟ ᱱᱚᱣᱟ ᱯᱟᱹᱪᱷᱞᱟᱹ ᱨᱮ?" ᱱᱚᱜᱼᱚ ᱱᱚᱝᱠᱟ ᱟᱹᱰᱤᱜᱟᱱ ᱠᱟᱛᱷᱟ ᱦᱩᱭᱛᱚ ᱱᱚᱝᱠᱟ ᱠᱚ ᱠᱩᱞᱤ ᱫᱟᱲᱮᱭᱟᱭᱟ ᱩᱱᱤ ᱯᱨᱚᱰᱭᱩᱥᱚᱨ ᱡᱟᱦᱟᱸᱭ ᱥᱮᱨᱮᱧ ᱪᱟᱱᱥ ᱮ ᱮᱢᱟᱭᱟ᱾ ᱚᱱᱟ ᱵᱚᱛᱚᱨ ᱠᱚᱛᱮ ᱦᱩᱭᱛᱚ ᱥᱮᱨᱮᱧ ᱪᱟᱱᱥ ᱵᱟᱝ ᱠᱚ ᱮᱢᱟᱭᱟ᱾ ᱯᱚᱡᱤᱥᱚᱱ ᱫᱚ ᱦᱟᱸᱜ ᱱᱚᱝᱠᱟ ᱦᱟᱸᱜ ᱥᱮᱴᱮᱨ ᱦᱤᱡᱩᱜ ᱛᱟᱭᱟ, ᱱᱚᱣᱟ ᱜᱚᱨᱚᱵᱽ ᱠᱷᱟᱹᱛᱤᱨ ᱛᱮ ᱩᱱᱤ ᱫᱚ ᱦᱟᱸᱜ ᱨᱤᱴᱟᱨᱱᱚᱜᱼᱟᱭ ᱟᱨᱦᱚᱸ ᱤᱱᱟᱹ ᱯᱞᱮᱥ ᱨᱮᱜᱮ᱾ ᱡᱟᱦᱟᱸ ᱞᱮᱠᱟ ᱢᱤᱫᱴᱟᱝ ᱩᱲᱤᱭᱟᱹ ᱛᱮ ᱞᱟᱹᱭ ᱢᱮᱱᱟᱜ ᱠᱟᱜᱼᱟ, ᱞᱟᱹᱭᱟᱠᱚ, "ᱟᱨᱮ ᱰᱷᱚᱢᱲᱟ ᱵᱩᱞᱤ ᱵᱩᱞᱤ ᱥᱮᱭ ᱚᱜᱽᱱᱟ", ᱢᱮᱱᱫᱚ ᱟᱢ ᱫᱚ ᱡᱟᱦᱟᱸ ᱠᱷᱚᱱᱮᱢ ᱚᱰᱚᱠ ᱞᱮᱱᱟ, ᱚᱸᱰᱮ ᱜᱮ ᱦᱟᱸᱜ ᱫᱟᱬᱟ ᱫᱟᱬᱟ ᱛᱮ ᱚᱸᱰᱮ ᱜᱮ ᱦᱟᱸᱜ ᱮᱢ ᱨᱩᱣᱟᱹᱲ ᱠᱟᱱᱟ ᱢᱩᱪᱟᱹᱫ ᱨᱮ᱾ ᱟᱢ ᱫᱚ ᱱᱚᱜᱼᱚ ᱱᱚᱣᱟ ᱜᱚᱨᱚᱵᱽ ᱡᱤᱱᱤᱥ, ᱱᱚᱜᱼᱚᱭ ᱡᱮ ᱟᱢ ᱞᱳᱵᱷᱚᱭ ᱴᱟᱱᱟᱣ ᱠᱮᱫ ᱢᱮᱭᱟ, ᱱᱚᱣᱟ ᱞᱚᱵᱽ ᱟᱨ ᱜᱚᱨᱚᱵᱽ ᱡᱤᱱᱤᱥ, ᱱᱚᱜᱼᱚᱭ ᱱᱚᱣᱟ ᱫᱚ ᱵᱷᱚᱜᱚᱵᱟᱱ ᱫᱚ ᱵᱟᱭ ᱧᱮᱞ ᱥᱟᱦᱟᱣᱟᱭ᱾ ᱚᱱᱟ ᱠᱷᱟᱹᱛᱤᱨ ᱟᱢ ᱫᱚ ᱡᱟᱦᱟᱸ ᱠᱷᱚᱱᱮᱢ ᱨᱟᱠᱟᱵ ᱞᱮᱱᱟ, ᱚᱸᱰᱮ ᱜᱮ ᱦᱟᱸᱜ ᱢᱩᱪᱟᱹᱫ ᱨᱮᱫᱚᱢ ᱥᱮᱴᱮᱨᱚᱜ ᱠᱟᱱᱟ᱾ ᱚᱸᱰᱮ ᱡᱩᱫᱤ ᱦᱚᱸ ᱵᱟᱢ ᱥᱮᱴᱮᱨᱚᱜᱼᱟ, ᱠᱤᱱᱛᱩ ᱚᱱᱟ ᱞᱮᱠᱟᱱᱟᱜ ᱠᱟᱹᱢᱤ ᱨᱮᱜᱮ ᱦᱟᱸᱜ ᱮᱢ ᱥᱮᱴᱮᱨᱚᱜᱼᱟ᱾ ᱟᱨ ᱚᱱᱠᱟ ᱵᱟᱹᱲᱛᱤ ᱫᱚ ᱦᱟᱸᱜ ᱴᱟᱠᱟ ᱫᱚ ᱵᱟᱢ ᱤᱱᱠᱚᱢ ᱫᱟᱲᱮᱭᱟᱜᱼᱟ᱾ ᱪᱮᱫᱟᱜ ᱥᱮ ᱟᱢ ᱡᱩᱫᱤ ᱤᱱ ᱦᱤᱞᱳᱜ ᱱᱟᱥᱮᱱᱟᱜ ᱮᱢ ᱥᱟᱠᱨᱤᱯᱷᱟᱭᱤᱥ ᱠᱮᱭᱟ, ᱚᱱᱮ ᱡᱮ ᱟᱢᱮᱢ ᱞᱟᱹᱭ ᱠᱮᱫ ᱫᱚ, "ᱤᱧ ᱫᱚ ᱟᱹᱰᱤ ᱜᱟᱱᱤᱧ ᱴᱟᱭᱟᱨᱰ ᱟᱠᱟᱱᱟ", ᱚᱱᱟ ᱫᱚ ᱜᱚᱨᱚᱵᱽ ᱜᱮᱠᱚ ᱢᱮᱛᱟᱜᱼᱟ᱾ ᱜᱚᱨᱚᱵᱽ ᱡᱩᱫᱤ ᱵᱟᱝ ᱛᱟᱦᱮᱸ ᱠᱚᱜᱼᱟ, ᱛᱚᱵᱮ ᱫᱚ ᱤᱱ ᱦᱤᱞᱳᱜ ᱩᱱᱤ ᱡᱮ ᱡᱟᱦᱟᱸᱭ ᱨᱟᱦᱩᱞ ᱧᱩᱛᱩᱢᱟᱱ ᱠᱚᱲᱟ, ᱡᱟᱦᱟᱸᱭ ᱟᱢ ᱥᱳᱥᱟᱞ ᱢᱤᱰᱤᱭᱟ ᱨᱮ ᱵᱷᱟᱭᱨᱟᱞ ᱞᱮᱫ ᱢᱮᱛᱮ ᱟᱢ ᱧᱩᱛᱩᱢᱮᱢ ᱟᱨᱡᱟᱣ ᱠᱟᱜᱼᱟ, ᱩᱱᱤ ᱵᱟᱠᱷᱨᱟ ᱡᱩᱫᱤᱢ ᱥᱮᱨᱮᱧ ᱠᱮᱭᱟ, ᱤᱱ ᱦᱤᱞᱳᱜ ᱪᱮᱫ ᱦᱚᱸ ᱵᱟᱢ ᱠᱚᱢᱯᱞᱮᱱ ᱠᱮᱭᱟ᱾ ᱴᱷᱤᱠ ᱜᱮᱭᱟ, ᱫᱤᱱ ᱵᱮᱲᱟᱧ ᱥᱮᱨᱮᱧ ᱠᱮᱜᱼᱟ ᱛᱚ, ᱟᱹᱭᱩᱵ 9ᱴᱟ ᱡᱚᱠᱷᱚᱱ ᱥᱮᱨᱮᱧᱮ ᱦᱚᱦᱚ ᱠᱟᱣᱫᱤᱧᱟ, ᱰᱮ ᱴᱟᱭᱤᱢ ᱨᱮ ᱴᱟᱭᱤᱢ ᱵᱟᱭ ᱧᱟᱢᱮᱜᱼᱟ, ᱴᱷᱤᱠ ᱜᱮᱭᱟᱧ ᱥᱮᱨᱮᱧᱟᱭ ᱜᱮ, ᱵᱟᱨᱭᱟ ᱯᱮᱭᱟ ᱜᱟᱱ ᱢᱚᱬᱮ ᱜᱚᱴᱟᱝ ᱦᱚᱸ ᱥᱮᱨᱮᱧᱟᱭ ᱢᱮᱥᱮ, ᱟᱢ 12ᱴᱟ ᱜᱩᱴᱮ ᱢᱤᱫ ᱧᱤᱫᱟᱹ ᱦᱚᱸ ᱩᱡᱽᱜᱩᱨᱟᱹ ᱤᱱ ᱦᱤᱞᱳᱜ ᱛᱟᱦᱮᱱ ᱢᱮᱥᱮ, ᱢᱤᱫ ᱫᱤᱱ ᱜᱮᱛᱚᱢ ᱩᱡᱽᱜᱩᱨᱟᱹᱜ ᱠᱟᱱᱟ, ᱫᱤᱱ ᱢᱟ ᱵᱟᱝᱟ, ᱢᱤᱫ ᱫᱤᱱ ᱩᱡᱽᱜᱩᱨᱟᱹᱜ ᱢᱮ, ᱤᱱᱟᱹ ᱯᱚᱨᱮ ᱟᱨ ᱢᱟ ᱫᱤᱱ ᱜᱮᱢ ᱡᱟᱹᱯᱤᱫᱟ᱾ ᱤᱱ ᱦᱤᱞᱳᱜ ᱡᱩᱫᱤᱢ ᱥᱮᱨᱮᱧᱟᱭᱟ, ᱟᱢ ᱦᱚᱸ ᱩᱱᱤ ᱛᱟᱭᱚᱢ ᱵᱤᱫᱟᱹᱞᱮᱢ ᱢᱮᱱ ᱫᱟᱲᱮᱭᱟᱭᱟ, "ᱟᱢ ᱢᱟᱧ ᱥᱮᱨᱮᱧ ᱠᱟᱣᱟᱫ ᱢᱮᱭᱟ ᱢᱚᱬᱮ ᱜᱚᱴᱟᱝ ᱜᱟᱱ, ᱟᱫᱚ ᱟᱞᱚᱢ ᱢᱮᱱ ᱦᱟᱛᱟᱲᱟᱹᱧᱟ", ᱚᱱᱠᱟ ᱦᱚᱸᱢ ᱢᱮᱱ ᱫᱟᱲᱮᱭᱟᱜᱼᱟ᱾ ᱢᱮᱱᱠᱷᱟᱱ ᱴᱳᱴᱟᱞ ᱜᱮ ᱟᱹᱣᱨᱤᱢ ᱥᱮᱨᱮᱧᱟᱭᱟ ᱢᱤᱫᱴᱟᱝ ᱦᱚᱸ, ᱡᱟᱦᱟᱸᱭ ᱟᱹᱜᱩ ᱞᱮᱫ ᱢᱮᱭᱟᱭ ᱚᱸᱰᱮ ᱢᱩᱱᱫᱽᱨᱤ ᱴᱷᱮᱡ ᱠᱷᱚᱡ, ᱛᱚ ᱩᱱᱤ ᱡᱚᱠᱷᱚᱱᱮ ᱦᱚᱦᱚᱣᱟᱫ ᱢᱮᱭᱟ ᱥᱮᱨᱮᱧ, ᱩᱱᱤ ᱜᱮᱢ ᱢᱟᱱᱟ ᱠᱮᱫᱮᱭᱟ, "ᱤᱧ ᱫᱚ ᱵᱟᱹᱧ ᱥᱮᱨᱮᱧ ᱫᱟ, ᱟᱹᱰᱤ ᱜᱟᱱ ᱴᱟᱭᱟᱨᱰ ᱤᱧ ᱵᱩᱡᱷᱟᱹᱣᱮᱫᱼᱟ, ᱫᱤᱱ ᱵᱮᱲᱟᱧ ᱥᱮᱨᱮᱧ ᱠᱟᱜᱼᱟ, ᱠᱟᱹᱴᱤᱡ ᱨᱮᱥᱴ ᱤᱧ ᱫᱚᱨᱠᱟᱨᱚᱜ ᱠᱟᱱᱟ᱾" ᱧᱤᱫᱟᱹ 12ᱴᱟ ᱯᱚᱨᱮ ᱡᱟᱹᱯᱤᱫ ᱢᱮᱥᱮ, ᱦᱮᱱᱟᱜ ᱜᱮᱭᱟ ᱚᱠᱛᱚ, ᱥᱮᱛᱟᱜ 6ᱴᱟ 8ᱴᱟ ᱫᱷᱟᱹᱵᱤᱡ ᱡᱟᱹᱯᱤᱫ ᱢᱮᱥᱮ᱾ ᱢᱮᱱᱠᱷᱟᱱ ᱤᱱᱟᱹ 9ᱴᱟ 10ᱴᱟ ᱡᱚᱠᱷᱟᱜ ᱜᱮ ᱥᱮᱨᱮᱧᱮᱢ ᱢᱟᱱᱟ ᱠᱮᱜᱼᱟ, ᱚᱱᱟ ᱫᱚ ᱜᱚᱨᱚᱵᱽ ᱠᱟᱱ ᱜᱮᱭᱟ᱾ ᱟᱨ ᱜᱚᱨᱚᱵᱽ ᱠᱷᱟᱹᱛᱤᱨ ᱜᱮ ᱟᱢ ᱫᱚᱢ ᱞᱟᱹᱭᱮᱜᱼᱟ, "ᱦᱟᱯᱮ ᱤᱧ ᱫᱚᱧ ᱨᱮᱥᱴ ᱧᱚᱜ ᱞᱮᱜᱮ᱾" ᱟᱨ ᱨᱮᱥᱴ ᱦᱚᱸ ᱱᱚᱝᱠᱟᱱ ᱡᱟᱭᱜᱟ ᱨᱮ ᱨᱮᱥᱴ ᱮᱜᱼᱟᱭ, ᱟᱢ ᱢᱟ ᱠᱚᱠᱚᱭ ᱡᱩᱜᱤ ᱠᱟᱱᱟᱢ, ᱡᱩᱫᱤ ᱦᱚᱸ ᱨᱩᱢ ᱠᱚ ᱮᱢᱟᱢ ᱠᱟᱱᱟ, ᱟᱢ ᱢᱟ ᱵᱟᱪᱷᱟᱣ ᱠᱟᱛᱷᱟ ᱵᱟᱝᱟ, ᱡᱮᱦᱮᱛᱩ ᱠᱚᱠᱚᱭ ᱡᱩᱜᱤ ᱠᱟᱱᱟᱢ, ᱟᱢ ᱫᱚ ᱱᱚᱨᱢᱟᱞ ᱡᱟᱦᱟᱸ ᱞᱮᱠᱟᱱ ᱨᱩᱢ ᱨᱮᱜᱮ ᱯᱩᱭᱞᱩ ᱯᱩᱭᱞᱩ ᱫᱚ ᱛᱟᱦᱮᱸ ᱠᱟᱛᱷᱟ, ᱯᱩᱭᱥᱟᱹ ᱯᱚᱛᱨᱚ ᱦᱮᱡ ᱮᱱ ᱯᱚᱨᱮ ᱛᱟᱭᱚᱢ ᱵᱤᱫᱟᱹᱞ ᱟᱢ ᱫᱚ ᱦᱩᱱᱟᱹᱝ ᱵᱷᱟᱹᱜᱤ ᱚᱲᱟᱜ ᱠᱚᱨᱮ ᱛᱟᱦᱮᱸ ᱠᱟᱛᱷᱟ᱾ ᱯᱩᱭᱞᱩ ᱫᱚ ᱟᱰᱡᱚᱥᱴ, ᱟᱢ ᱫᱚ ᱪᱮᱫ ᱥᱤᱠᱲᱤᱡ ᱡᱤᱵᱚᱱ ᱨᱮ ᱵᱟᱠᱚ ᱜᱮᱨ ᱠᱟᱜ ᱢᱮᱭᱟ? ᱦᱮᱸ, ᱡᱤᱵᱚᱱ ᱨᱮ ᱵᱟᱠᱚ ᱜᱮᱨ ᱠᱟᱜ ᱢᱮᱭᱟ ᱡᱮ ᱥᱤᱠᱲᱤᱡ ᱮᱢ ᱵᱟᱪᱷᱟᱣᱮᱜᱼᱟ, ᱱᱚᱝᱠᱟᱱ ᱨᱩᱢ ᱠᱚ ᱮᱢᱟᱫᱤᱧᱟ, ᱥᱤᱠᱲᱤᱡ ᱠᱚ ᱜᱮᱜᱮᱨ ᱠᱟᱱᱟ᱾ ᱟᱨᱮ ᱛᱤᱱᱟᱹᱜ ᱯᱞᱟᱴᱯᱷᱚᱨᱢ ᱨᱮ ᱟᱢ ᱡᱩᱫᱤ ᱠᱚᱠᱚᱭ ᱡᱩᱜᱤ ᱠᱟᱱᱟᱢ, ᱛᱚᱵᱮ ᱯᱞᱟᱴᱯᱷᱚᱨᱢ ᱨᱮᱢ ᱜᱤᱛᱤᱡ ᱟᱠᱟᱱ ᱜᱮᱭᱟ, ᱟᱨ ᱵᱟᱝ ᱚᱱᱟ ᱢᱩᱱᱫᱽᱨᱤ ᱢᱟᱲᱟᱝ ᱠᱚᱨᱮᱢ ᱜᱤᱛᱤᱡᱼᱟ, ᱚᱸᱰᱮ ᱫᱚ ᱢᱚᱥᱟᱨᱤ ᱠᱷᱟᱸᱪᱟᱣ ᱠᱟᱛᱮ ᱥᱤᱠᱲᱤᱡ ᱠᱚ ᱴᱷᱮᱞᱟᱣ ᱫᱟᱨᱟᱢᱮᱫ ᱠᱚᱣᱟᱢ, ᱥᱮ ᱚᱸᱰᱮ ᱪᱮᱫ ᱦᱚᱸ ᱢᱚᱥᱠᱤᱴᱳ ᱵᱟᱹᱛᱤ ᱠᱚᱢ ᱞᱟᱜᱟᱣᱮᱫᱼᱟ ᱡᱮ ᱵᱟᱠᱚ ᱦᱤᱡᱩᱜᱼᱟ ᱥᱤᱠᱲᱤᱡ, ᱵᱟᱠᱚ ᱜᱮᱨᱤᱧᱟ, ᱚᱱᱠᱟ ᱠᱟᱛᱷᱟ ᱫᱚ ᱵᱟᱝᱟ᱾ ᱟᱹᱰᱤ ᱜᱟᱱ ᱠᱚ ᱜᱮᱨ ᱠᱟᱜ ᱢᱮᱭᱟ, ᱟᱯᱮ ᱚᱲᱟᱜ ᱦᱚᱸ ᱯᱩᱨᱟᱹ ᱱᱟᱪᱟᱨ ᱜᱮᱭᱟ, ᱚᱸᱰᱮ ᱦᱚᱸᱠᱚ ᱜᱮᱨ ᱠᱟᱜ ᱢᱮ ᱜᱮᱭᱟ, ᱢᱩᱥᱨᱤ ᱠᱤᱨᱤᱧ ᱵᱟᱠᱷᱨᱟ ᱦᱚᱸ ᱯᱩᱭᱥᱟᱹ ᱦᱩᱭᱩᱜᱼᱟ ᱛᱚ ᱵᱟᱝ ᱛᱟᱦᱮᱸ ᱠᱚᱜ ᱛᱟᱯᱮᱭᱟ, ᱢᱮᱱᱠᱷᱟᱱ ᱟᱢ ᱫᱚ ᱵᱟᱝᱟ᱾ ᱯᱩᱭᱞᱩ ᱠᱷᱚᱱ ᱜᱮ ᱯᱩᱭᱥᱟᱹ ᱡᱚᱠᱷᱚᱱᱮᱢ ᱥᱟᱵ ᱠᱮᱜᱼᱟ, ᱟᱢ ᱫᱚᱢ ᱪᱟᱦᱟᱣ ᱠᱮᱜᱼᱟ ᱵᱟᱝᱟ, ᱛᱚ ᱵᱷᱟᱹᱜᱤ ᱧᱚᱜ ᱨᱩᱢ ᱛᱤᱧ ᱫᱚᱨᱠᱟᱨ, ᱵᱷᱟᱹᱜᱤ ᱧᱚᱜ ᱨᱩᱢ ᱢᱟᱠᱚ ᱯᱟᱱᱛᱮᱭᱮᱫ ᱛᱟᱦᱮᱸᱫ ᱜᱮᱭᱟ, ᱩᱱᱟᱹᱜ ᱪᱮᱫᱟᱜ ᱮᱢ ᱞᱚᱜᱚᱱᱚᱜ ᱠᱟᱱᱟ? ᱟᱨ ᱵᱷᱩᱵᱽᱱᱮᱥᱚᱨ ᱪᱮᱛᱟᱱ ᱨᱮ ᱨᱩᱢ ᱯᱟᱸᱡᱟ ᱫᱚ ᱛᱮᱦᱮᱧᱮᱢ ᱯᱟᱸᱡᱟ ᱠᱮᱫ, ᱛᱮᱦᱮᱧ ᱜᱮᱢ ᱧᱟᱢᱟ, ᱚᱱᱠᱟ ᱫᱚ ᱵᱟᱝᱟ, ᱴᱟᱭᱤᱢ ᱞᱟᱜᱟᱜᱼᱟ, ᱚᱠᱛᱚ ᱞᱟᱜᱟᱜᱼᱟ, ᱚᱱᱟ ᱣᱮᱴ ᱵᱟᱹᱱᱩᱜᱼᱟ, ᱚᱱᱟ ᱯᱮᱥᱮᱱᱥ ᱵᱟᱹᱱᱩᱜᱼᱟ ᱛᱟᱺᱜᱤ ᱵᱟᱠᱷᱨᱟ᱾ ᱚᱱᱟ ᱠᱷᱟᱹᱛᱤᱨ ᱜᱮ ᱢᱩᱪᱟᱹᱫ ᱨᱮ ᱟᱢ ᱴᱷᱮᱡ ᱜᱚᱨᱚᱵᱽ ᱰᱷᱮᱨ ᱮᱱᱟ, ᱜᱚᱨᱚᱵᱽ ᱰᱷᱮᱨ ᱮᱱ ᱛᱟᱭᱚᱢ ᱩᱱᱠᱩ ᱡᱟᱦᱟᱸᱭ ᱠᱚ ᱯᱩᱭᱞᱩ ᱠᱷᱚᱱ ᱠᱚ ᱦᱮᱞᱯ ᱞᱮᱫ ᱢᱮᱭᱟ, ᱩᱱᱠᱩ ᱫᱚ ᱵᱟᱢ ᱪᱤᱱᱦᱟᱹᱣ ᱞᱮᱫ ᱠᱚᱣᱟ᱾ ᱚᱱᱟ ᱠᱷᱟᱹᱛᱤᱨ ᱱᱤᱛ ᱟᱢᱟᱜ ᱚᱵᱚᱥᱛᱟ ᱱᱚᱝᱠᱟ᱾ ᱢᱮᱱᱫᱚ ᱟᱢᱟᱜ ᱚᱵᱚᱥᱛᱟ ᱟᱹᱰᱤ ᱥᱟᱝᱜᱷᱟᱛᱤᱠ, ᱱᱤᱛ ᱫᱚ ᱟᱹᱰᱤ ᱠᱷᱟᱨᱟᱯ ᱟᱠᱟᱱᱟ᱾ ᱥᱟᱹᱨᱤᱜᱮ ᱥᱟᱱᱟᱢ ᱵᱚᱭᱦᱟ ᱢᱤᱥᱤ ᱠᱚ, ᱱᱤᱛᱚᱜ ᱤᱧ ᱞᱟᱹᱭᱟᱯᱮ ᱠᱟᱱ ᱛᱟᱵᱚᱱᱟ, ᱱᱤᱛᱚᱜ ᱥᱮᱨᱮᱧ ᱦᱟᱸᱜ ᱱᱚᱜᱼᱚᱭ ᱢᱤᱫ ᱫᱤᱱ ᱵᱟᱨᱥᱤᱧ ᱦᱩᱭᱱᱟ, ᱩᱱᱤᱭᱟᱜ ᱥᱮᱨᱮᱧ ᱜᱮ ᱵᱟᱝ ᱚᱰᱚᱠ ᱟᱠᱟᱱᱟ, ᱦᱩᱭᱛᱚ ᱵᱟᱝ ᱠᱚ ᱦᱚᱦᱚᱣᱟᱭ ᱠᱟᱱᱟ᱾ ᱱᱩᱭ ᱫᱚ ᱦᱟᱸᱜ ᱚᱱᱠᱟ ᱜᱮ ᱦᱟᱸᱜ ᱨᱤᱴᱟᱨᱱᱚᱜᱼᱟᱭ, ᱱᱚᱣᱟ ᱢᱟ ᱦᱟᱸᱜ ᱵᱟᱲᱟᱭᱚᱜ ᱠᱟᱱᱟ, ᱡᱚᱛᱚ ᱦᱚᱲ ᱜᱮᱠᱚ ᱞᱟᱹᱭᱮᱫᱼᱟ ᱱᱩᱭ ᱫᱚ ᱦᱟᱸᱜ ᱤᱱᱟᱹ ᱢᱟᱨᱮ ᱯᱚᱡᱤᱥᱚᱱ ᱛᱮᱜᱮ ᱪᱟᱞᱟᱜᱼᱟᱭ, ᱡᱟᱦᱟᱸ ᱞᱮᱠᱟ ᱨᱟᱱᱩ ᱢᱚᱱᱰᱚᱞ, ᱨᱟᱱᱩ ᱢᱚᱱᱰᱚᱞ ᱠᱚ ᱤᱫᱤ ᱞᱮᱫᱮᱭᱟ ᱚᱠᱟ ᱠᱷᱚᱱ ᱚᱠᱟ, ᱟᱡ ᱡᱩᱫᱤ ᱴᱷᱤᱠ ᱧᱚᱜ ᱵᱮᱵᱷᱟᱨ ᱠᱚᱭ ᱫᱮᱠᱷᱟᱣ ᱠᱮᱭᱟ, ᱴᱷᱤᱠ ᱧᱚᱜ ᱡᱚᱛᱚ ᱦᱚᱲᱟᱜ ᱠᱟᱛᱷᱟ ᱠᱚᱭ ᱟᱸᱡᱚᱢ ᱠᱮᱭᱟᱭ, ᱛᱚᱵᱮ ᱫᱚ ᱨᱟᱱᱩ ᱢᱚᱱᱰᱚᱞ ᱦᱚᱸ ᱛᱮᱦᱮᱧ ᱦᱚᱸ ᱚᱱᱟ ᱡᱟᱭᱜᱟ ᱨᱮᱜᱮ ᱛᱟᱦᱮᱸ ᱠᱚᱜᱼᱟᱭ, ᱵᱟᱭ ᱨᱩᱣᱟᱹᱲ ᱠᱚᱜᱼᱟᱭ ᱫᱤᱥᱚᱢ ᱛᱮᱫᱚ, ᱩᱱᱤ ᱫᱚ ᱵᱚᱢᱵᱮ ᱥᱮᱫ ᱨᱮᱜᱮ ᱛᱟᱦᱮᱸ ᱠᱚᱜᱼᱟᱭ᱾ ᱩᱱᱤ ᱦᱚᱸ ᱜᱚᱨᱚᱵᱽ ᱰᱷᱮᱨᱮᱱ ᱛᱟᱭᱟ, ᱚᱱᱟ ᱠᱷᱟᱹᱛᱤᱨ ᱢᱩᱪᱟᱹᱫ ᱨᱮ ᱟᱨᱦᱚᱸ ᱡᱟᱦᱟᱸ ᱞᱮᱠᱟ, ᱡᱟᱦᱟᱸ ᱠᱷᱚᱱᱮ ᱪᱟᱞᱟᱣ ᱞᱮᱱᱟ, ᱚᱸᱰᱮ ᱜᱮ ᱨᱩᱣᱟᱹᱲ ᱮᱱᱟᱭ᱾ ᱱᱩᱭ ᱦᱚᱸ ᱚᱱᱠᱟ ᱜᱮ, ᱱᱩᱭ ᱠᱚᱠᱚᱭ ᱡᱩᱜᱤ ᱦᱚᱸ ᱡᱟᱦᱟᱸ ᱠᱷᱚᱱᱮ ᱪᱟᱞᱟᱣ ᱞᱮᱱᱟ, ᱚᱸᱰᱮ ᱜᱮ ᱨᱩᱣᱟᱹᱲᱟᱭ᱾ ᱪᱮᱫᱟᱜ ᱥᱮ ᱱᱩᱠᱩ ᱴᱟᱠᱟ ᱵᱟᱠᱚ ᱥᱟᱵ ᱠᱟᱣᱱᱟ, ᱴᱟᱴᱠᱟ ᱡᱚᱠᱷᱚᱱ ᱴᱟᱠᱟ ᱠᱚ ᱧᱟᱢᱮᱜᱼᱟ, ᱩᱱᱠᱩ ᱵᱚᱦᱚᱜ ᱠᱷᱟᱨᱟᱯᱚᱜ ᱠᱟᱱ ᱛᱟᱠᱚᱣᱟ, ᱵᱟᱠᱚ ᱢᱮᱱᱮᱡᱽᱢᱮᱱᱴ ᱫᱟᱲᱮᱭᱟᱜ ᱠᱟᱱᱟ᱾ ᱫᱩᱱᱤᱭᱟᱹ ᱦᱟᱱᱟ ᱱᱟᱣᱟ ᱡᱤᱱᱤᱥ ᱦᱟᱛᱟᱣ ᱥᱟᱱᱟᱭᱮᱫ ᱠᱚᱣᱟ, ᱚᱱᱟ ᱠᱷᱟᱹᱛᱤᱨ ᱦᱚᱲ ᱵᱟᱠᱚ ᱪᱤᱱᱦᱟᱹᱣᱮᱫ ᱠᱚᱣᱟ᱾ ᱚᱱᱟ ᱠᱷᱟᱹᱛᱤᱨ, ᱚᱱᱟ ᱜᱚᱨᱚᱵᱽ ᱰᱷᱮᱨᱚᱜ ᱠᱟᱱ ᱠᱷᱟᱹᱛᱤᱨ ᱢᱩᱪᱟᱹᱫ ᱨᱮ ᱱᱚᱝᱠᱟᱱ ᱯᱚᱡᱤᱥᱚᱱ ᱨᱮᱠᱚ ᱥᱮᱴᱮᱨ ᱨᱩᱣᱟᱹᱲᱚᱜ ᱠᱟᱱᱟ᱾ ᱛᱚ ᱱᱚᱜᱼᱚᱭ ᱱᱚᱣᱟ ᱠᱟᱛᱷᱟ ᱜᱮ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ᱾ ᱩᱱᱤ ᱦᱚᱲᱟᱜ ᱚᱵᱚᱥᱛᱟ ᱚᱠᱟᱨᱮ ᱥᱮᱴᱮᱨᱮᱱᱟ ᱱᱤᱛᱚᱜ, ᱚᱱᱟ ᱟᱯᱰᱮᱴ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱢᱩᱪᱟᱹᱫ ᱨᱮ ᱢᱤᱫ ᱠᱟᱛᱷᱟᱧ ᱞᱟᱹᱭᱟᱯᱮ ᱛᱟᱵᱚᱱᱟ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱜᱚᱨᱚᱵᱽ ᱱᱚᱝᱠᱟᱱ ᱡᱤᱱᱤᱥ ᱠᱟᱱᱟ, ᱜᱚᱨᱚᱵᱽ ᱡᱩᱫᱤ ᱢᱚᱱᱮ ᱨᱮ ᱛᱟᱦᱮᱱᱟ, ᱛᱚᱵᱮ ᱫᱚ ᱪᱮᱛᱟᱱ ᱥᱮᱫ ᱫᱚ ᱨᱟᱠᱟᱵ ᱫᱚ ᱵᱟᱭ ᱜᱟᱱᱚᱜᱼᱟ, ᱩᱱᱤ ᱫᱚ ᱞᱟᱛᱟᱨ ᱥᱮᱱ ᱜᱮ ᱜᱚᱦᱚᱲ ᱧᱩᱨ ᱢᱮᱭᱟᱭ᱾ ᱚᱱᱟ ᱠᱷᱟᱹᱛᱤᱨ ᱡᱟᱦᱟᱸᱭ ᱦᱚᱲ ᱡᱩᱫᱤ ᱟᱢ ᱯᱩᱭᱞᱩ ᱠᱷᱚᱱᱮ ᱦᱮᱞᱯ ᱠᱟᱜ ᱢᱮᱭᱟᱭ ᱟᱨ ᱵᱟᱝ ᱢᱤᱫᱴᱟᱝ ᱧᱩᱛᱩᱢᱮ ᱮᱢ ᱠᱟᱜ ᱢᱮᱭᱟ, ᱧᱩᱛᱩᱢᱮ ᱟᱨᱡᱟᱣ ᱦᱚᱪᱚ ᱠᱟᱜ ᱢᱮᱭᱟ ᱱᱚᱣᱟ ᱥᱟᱶᱛᱟ ᱛᱟᱞᱟᱨᱮ, ᱛᱚᱵᱮ ᱫᱚ ᱩᱱᱤ ᱦᱚᱲ ᱫᱚ ᱦᱤᱲᱤᱧ ᱠᱟᱛᱷᱟ ᱫᱚ ᱵᱟᱝᱟ᱾ ᱟᱨ ᱞᱚᱵᱷᱟᱣ ᱡᱤᱱᱤᱥ ᱦᱚᱸ, ᱵᱟᱹᱲᱛᱤ ᱞᱚᱵᱷᱟᱣ ᱫᱚ ᱟᱹᱰᱤ ᱠᱷᱟᱨᱟᱯ ᱜᱮᱭᱟ᱾ ᱢᱤᱫᱴᱟᱝ ᱡᱤᱱᱤᱥ ᱧᱮᱞ ᱠᱮᱜᱼᱟ ᱵᱚᱱ, ᱞᱚᱵᱷᱟᱭᱮᱱᱟ ᱵᱚᱱ, ᱛᱚ ᱞᱤᱢᱤᱴ ᱨᱮᱵᱚᱱ ᱞᱚᱵᱷᱟᱜᱼᱟ, ᱴᱷᱤᱠ ᱜᱮᱭᱟ᱾ ᱡᱩᱫᱤ ᱵᱟᱹᱲᱛᱤ ᱵᱚᱱ ᱞᱚᱵᱷᱟᱣ ᱟᱠᱟᱱᱟ, ᱛᱚᱵᱮ ᱫᱚ ᱢᱤᱫ ᱫᱤᱱ ᱦᱤᱞᱳᱜ ᱚᱱᱟ ᱞᱚᱵᱷᱟᱣ ᱠᱷᱟᱹᱛᱤᱨ ᱜᱮ ᱟᱵᱚ ᱯᱟᱹᱪᱷᱞᱟᱹ ᱥᱮᱱ ᱜᱮᱵᱚᱱ ᱪᱟᱞᱟᱜᱼᱟ, ᱛᱤᱥ ᱨᱮᱦᱚᱸ ᱵᱟᱵᱚᱱ ᱩᱱᱱᱚᱛᱤ ᱫᱟᱲᱮᱭᱟᱜᱼᱟ᱾ ᱛᱚ ᱴᱷᱤᱠ ᱜᱮᱭᱟ, ᱛᱚᱵᱮ ᱱᱚᱜᱼᱚᱭ ᱱᱚᱣᱟ ᱠᱚ ᱠᱟᱛᱷᱟ ᱠᱟᱹᱴᱤᱡ ᱩᱭᱦᱟᱹᱨ ᱫᱚᱦᱚ ᱠᱟᱛᱮᱫ ᱡᱟᱦᱟᱱᱟᱜ ᱵᱚᱱ ᱠᱟᱹᱢᱤᱭ ᱢᱟ, ᱡᱮᱢᱚᱱ ᱟᱵᱚ ᱡᱟᱦᱟᱸᱭ ᱦᱮᱞᱯ ᱠᱟᱜ ᱵᱚᱱᱟᱭ ᱩᱱᱤ ᱥᱟᱞᱟᱜ ᱛᱤᱥ ᱨᱮᱦᱚᱸ ᱟᱞᱚᱵᱚᱱ ᱵᱮᱭᱤᱢᱟᱱ ᱢᱟ᱾ ᱱᱚᱣᱟ ᱠᱟᱛᱷᱟ ᱜᱮ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾